ᱟᱹᱰᱤ ᱫᱩᱠ ᱨᱮᱭᱟᱜ ᱵᱤᱥᱚᱭ, ᱱᱚᱰᱮ ᱵᱟᱰᱟᱭ ᱧᱟᱢ ᱦᱩᱭᱱᱟ ᱥᱳᱥᱟᱞ ᱢᱤᱰᱤᱭᱟ ᱛᱷᱨᱩ ᱛᱮᱦᱚᱸ, ᱥᱮ ᱠᱚᱲᱟ ᱠᱚᱦᱚᱸ ᱠᱚ ᱯᱷᱳᱱ ᱞᱮᱫᱟ ᱟᱛᱳ ᱠᱚᱨᱮ ᱠᱷᱚᱡ, ᱠᱤ ᱱᱚᱰᱮ ᱢᱤᱫᱴᱮᱱ ᱟᱵᱚᱨᱮᱱ ᱵᱤᱴᱤ ᱥᱟᱶ ᱥᱮ ᱵᱟᱹᱦᱩ ᱥᱟᱶ ᱢᱮᱱ ᱠᱮᱫ ᱵᱮᱵᱟᱹᱲᱤᱡ ᱠᱟᱹᱢᱤ ᱦᱩᱭᱱᱟ᱾ ᱟᱨ ᱡᱚᱛᱚ ᱠᱷᱚᱡ ᱵᱟᱹᱲᱤᱡ ᱱᱤᱭᱟᱹ ᱜᱮ ᱠᱤ ᱟᱵᱚᱣᱟᱜ ᱥᱚᱢᱟᱡᱽ ᱨᱮᱭᱟᱜ ᱵᱚᱛᱚᱨ ᱪᱟᱵᱟᱣ ᱠᱟᱱᱟ, ᱡᱚᱛᱚ ᱚᱠᱚᱭ ᱦᱚᱸ ᱱᱤᱛ ᱵᱟᱠᱚ ᱵᱚᱛᱚᱨᱚᱜ ᱠᱟᱱᱟ᱾ ᱚᱱᱟᱛᱮ ᱡᱟᱦᱟᱸᱭ ᱜᱮ ᱱᱤᱛ ᱱᱟᱦᱟᱪᱟᱨ ᱟᱵᱚ ᱢᱤᱫᱴᱮᱱ ᱠᱟᱱᱟ ᱜᱮ, ᱢᱤᱫᱴᱮᱱ ᱵᱟᱹᱞᱤᱠᱟ ᱵᱟᱠᱨᱟ ᱞᱮᱠᱟ ᱠᱚ ᱤᱭᱩᱡᱮᱫ ᱵᱚᱱᱟ ᱟᱹᱫᱤᱵᱟᱹᱥᱤ ᱥᱚᱢᱩᱫᱟᱭ ᱨᱮᱱ, ᱪᱟᱦᱮ ᱜᱚᱜᱚ ᱦᱚᱲ ᱠᱟᱱ, ᱪᱟᱦᱮ ᱡᱟᱦᱟᱸᱭ ᱠᱟᱱ, ᱴᱷᱤᱠ ᱜᱮᱭᱟ᱾ ᱜᱟᱱᱮᱢ ᱧᱮᱞᱟ ᱠᱚ ᱡᱟᱦᱟᱸᱭ ᱠᱚ ᱫᱟᱞ ᱛᱟᱯᱟᱢᱮᱫ ᱠᱚᱣᱟ, ᱜᱟᱱᱮᱢ ᱧᱮᱞᱮᱫ ᱠᱚᱣᱟ ᱡᱟᱦᱟᱸᱭ ᱠᱚ ᱵᱮᱵᱟᱹᱲᱤᱡ ᱩᱱᱤ ᱥᱟᱶᱛᱮ ᱠᱟᱹᱢᱤ ᱨᱮᱱᱟᱜ ᱠᱚ ᱪᱮᱥᱴᱟᱭ ᱫᱟᱠᱚ, ᱤᱭᱟᱹᱭ ᱫᱟᱠᱚ᱾ ᱟᱨ ᱯᱨᱚᱥᱟᱥᱚᱱ ᱯᱩᱨᱟᱹ ᱱᱤᱥᱠᱨᱤᱭ ᱛᱟᱦᱮᱱ ᱠᱟᱱᱟ ᱟᱵᱚ ᱜᱷᱟᱹᱲᱤᱡ ᱫᱚ, ᱠᱷᱟᱥ ᱠᱟᱨ ᱮᱴᱟᱜ ᱦᱚᱲ ᱦᱩᱭ ᱞᱮᱱᱠᱷᱟᱱ ᱱᱤᱛ ᱦᱟᱭ ᱛᱚᱵᱟ ᱯᱩᱨᱟᱹ ᱢᱟᱪᱟᱣ ᱠᱚᱜᱼᱟ, ᱴᱷᱤᱠ ᱜᱮᱭᱟ᱾ ᱤᱧ ᱢᱮᱱᱫᱟᱹᱧ ᱡᱤᱥ ᱛᱟᱹᱨᱤᱠᱮ ᱥᱮ ᱱᱩᱠᱩ ᱱᱚᱝᱠᱟ ᱠᱚ ᱤᱭᱟᱹᱭᱮᱫᱟ, ᱟᱵᱚ ᱥᱟᱶᱛᱮ ᱪᱮᱛᱟᱱ ᱨᱮ ᱚᱱᱠᱟ ᱱᱟᱦᱟᱪᱟᱨ ᱠᱚ ᱠᱟᱹᱢᱤᱭᱮᱫᱟ, ᱤᱱ ᱞᱳᱜ ᱠᱚ ᱫᱚ ᱥᱚᱵᱥᱮ ᱯᱮᱦᱞᱮ ᱠᱩᱨᱠᱤ ᱡᱟᱵᱛᱤ ᱦᱳᱱᱟ ᱪᱟᱦᱤᱭᱮ᱾ ᱠᱩᱨᱠᱤ ᱡᱟᱵᱛᱤ ᱦᱳᱱᱟ ᱪᱟᱦᱤᱭᱮ ᱠᱤ ᱱᱟᱦᱤ ᱦᱳᱱᱟ ᱪᱟᱦᱤᱭᱮ? ᱥᱟᱞᱟ ᱠᱩᱨᱠᱤ ᱡᱟᱵᱛᱤ ᱠᱟᱨᱚ, ᱥᱟᱞᱟ ᱚᱲᱟᱜ ᱩᱱᱤ ᱤᱭᱟᱹᱭ ᱛᱟᱭ ᱢᱮ, ᱩᱰᱩᱠ ᱛᱟᱭ ᱢᱮ ᱥᱟᱢᱟᱱ ᱠᱚ ᱡᱚᱛᱚ, ᱥᱚᱵ ᱥᱟᱢᱟᱱ ᱱᱤᱠᱟᱞ ᱠᱮ ᱥᱟᱞᱟ ᱤᱭᱟᱹ ᱪᱚᱞᱚ᱾ ᱱᱤᱛ ᱱᱚᱝᱠᱟ ᱤᱭᱟᱹ ᱠᱟᱱᱟ ᱜᱚᱴᱟ ᱟᱰᱮ ᱯᱟᱥᱮ, ᱟᱨ ᱡᱚᱛᱚ ᱠᱷᱚᱱ ᱢᱟᱨᱟᱝ ᱵᱷᱩᱞ ᱫᱚ ᱟᱵᱚᱣᱟᱜ ᱠᱟᱱᱟ ᱦᱟᱸᱜ᱾ ᱟᱵᱚᱣᱟᱜ ᱵᱷᱩᱞ ᱫᱚ ᱱᱤᱭᱟᱹ ᱠᱟᱱᱟ, ᱥᱟᱞᱟ ᱡᱩᱢᱤ ᱡᱟᱭᱜᱟ ᱟᱵᱚ ᱜᱮᱵᱚᱱ ᱮᱢ ᱠᱟᱜ ᱠᱚᱣᱟ᱾ ᱟᱫᱚ ᱱᱤᱛ ᱫᱚᱢ ᱨᱟᱜᱟ ᱠᱚ, ᱱᱩᱠᱩ ᱫᱟᱞᱤᱧ ᱠᱟᱱᱟ ᱠᱚ, ᱮᱜᱮᱨ ᱫᱤᱧ ᱠᱟᱱᱟ ᱠᱚ, ᱞᱚᱦᱚᱢ ᱫᱤᱧ ᱠᱟᱱᱟ ᱠᱚ᱾ ᱞᱚᱦᱚᱢ ᱵᱟᱠᱷᱟᱡ ᱪᱤᱠᱟ ᱢᱮᱭᱟ ᱦᱳ? ᱟᱢᱮᱢ ᱵᱟᱥᱟᱣ ᱠᱟᱫᱮᱭᱟ ᱟᱢᱟᱜ ᱡᱟᱭᱜᱟ ᱨᱮ, ᱟᱢᱟᱜ ᱚᱲᱟᱜ ᱨᱮᱢ ᱛᱟᱞᱟ ᱚᱲᱟᱜ ᱠᱟᱫᱮ᱾ ᱟᱨ ᱡᱟᱵ ᱛᱟᱠ ᱟᱵᱚ ᱦᱚᱲ ᱦᱚᱯᱚᱱ ᱦᱟᱺᱰᱤ ᱯᱟᱹᱣᱨᱟᱹ ᱟᱹᱠᱷᱨᱤᱧ ᱵᱟᱵᱚᱱ ᱵᱚᱱᱫᱚᱭᱟ, ᱡᱩᱢᱤ ᱡᱟᱭᱜᱟ ᱟᱹᱠᱷᱨᱤᱧ ᱵᱟᱵᱚᱱ ᱵᱚᱱᱫᱚᱭᱟ, ᱟᱵᱚ ᱚᱠᱚᱭ ᱦᱚᱸ ᱵᱟᱭ ᱞᱟᱦᱟ ᱫᱟᱲᱮᱭᱟᱵᱚᱱᱟ᱾ ᱥᱤᱫᱷᱟᱹ ᱠᱟᱛᱷᱟ ᱠᱟᱱᱟ᱾ ᱱᱮᱛᱟ ᱠᱚᱢᱟ ᱛᱟᱭᱚᱢ ᱛᱮᱧ ᱮᱜᱮᱨ ᱠᱚ, ᱱᱮᱛᱟ ᱠᱚᱢᱟ ᱛᱟᱭᱚᱢ ᱛᱮᱵᱚᱱ ᱨᱚᱲ ᱠᱚ, ᱞᱟᱦᱟᱨᱮ ᱟᱯᱱᱟᱨ ᱚᱠᱚᱭᱮ ᱨᱚᱲ ᱜᱚ ᱦᱳ, ᱵᱷᱤᱛᱨᱤ ᱨᱮᱱᱟᱜ ᱟᱢ ᱚᱠᱚᱭ ᱮᱜᱮᱨ ᱢᱮᱭᱟ? ᱱᱤᱛ ᱱᱚᱝᱠᱟ ᱱᱤᱛ ᱥᱤᱪᱩᱭᱮᱥᱚᱱ ᱦᱩᱭ ᱠᱟᱱᱟ, ᱯᱩᱨᱟᱹ ᱥᱚᱢᱟᱡᱽ ᱨᱮᱱ ᱦᱚᱲ ᱠᱚ ᱟᱞᱟᱜᱽ ᱛᱷᱟᱞᱟᱜᱽ ᱪᱟᱵᱟᱣ ᱠᱟᱱᱟ᱾ ᱦᱚᱲ ᱧᱩ ᱧᱩ ᱛᱮᱠᱚ, ᱟᱢ ᱟᱛᱳ ᱨᱮ, ᱱᱚᱣᱟ ᱟᱛᱳ ᱜᱮ ᱵᱟᱝ, ᱡᱟᱦᱟᱱ ᱟᱛᱳ ᱜᱮ ᱪᱟᱞᱟᱜ ᱢᱮ, ᱟᱢ ᱟᱛᱳ ᱨᱮᱢ ᱧᱮᱞᱟ ᱠᱤ ᱟᱛᱳ ᱨᱮᱱ 15ᱴᱤ, 20ᱴᱤ, 30ᱴᱤ ᱠᱚᱲᱟ ᱵᱟᱦᱨᱮ ᱠᱟᱹᱢᱤ ᱠᱚ ᱥᱮᱱ ᱟᱠᱟᱱᱟ᱾ ᱟᱨᱮ, ᱡᱟᱦᱟᱸ ᱟᱛᱳ ᱨᱮ ᱠᱚᱲᱟ ᱜᱮ ᱵᱟᱹᱱᱩᱜ ᱠᱚᱣᱟ, ᱜᱚᱜᱚ ᱦᱚᱲ ᱚᱠᱚᱭ ᱨᱟᱠᱪᱷᱟ ᱠᱚᱣᱟ? ᱜᱚᱜᱚ ᱚᱠᱚᱭ ᱥᱩᱨᱚᱠᱪᱷᱟ ᱠᱚᱣᱟ? ᱥᱩᱨᱚᱠᱪᱷᱟ ᱠᱚᱣᱚᱡᱽ ᱞᱮᱠᱟ ᱜᱮᱢ ᱢᱮᱱ ᱠᱷᱟᱡ, ᱤᱭᱟᱹ ᱜᱮ ᱠᱚᱲᱟ ᱠᱚ ᱵᱟᱹᱱᱩᱜ ᱠᱚᱣᱟ, ᱤᱭᱟᱹ ᱪᱟᱵᱟᱣ ᱠᱟᱱᱟ ᱠᱚ᱾ ᱡᱟᱛᱮ ᱵᱟᱧᱪᱟᱣ ᱠᱟᱱᱟ ᱠᱚ, ᱩᱱᱠᱩ ᱧᱩ ᱠᱩᱰᱩᱠ ᱰᱩᱵᱩᱠ ᱢᱮᱱᱟᱜ ᱠᱚᱣᱟ ᱟᱛᱳ ᱴᱚᱞᱟ ᱨᱮ᱾ ᱱᱤᱛ ᱡᱮᱥᱮ ᱥᱟᱵ ᱢᱟᱠᱚ ᱥᱟᱵ ᱠᱮᱫ ᱠᱤᱱ, ᱠᱟᱲᱟ ᱥᱮ ᱠᱟᱲᱟ ᱡᱮᱢᱚᱱ ᱩᱱᱠᱤᱱ ᱥᱟᱡᱟᱭ ᱠᱚ ᱮᱢᱟ ᱠᱤᱱ ᱢᱟ, ᱟᱨ ᱞᱳᱜ ᱱᱟᱦᱤ ᱱᱤᱠᱞᱮ, ᱴᱷᱤᱠ ᱜᱮᱭᱟ, ᱠᱩᱪ ᱮᱥᱟ᱾ ᱟᱨ ᱥᱚᱵᱥᱮ ᱭᱮ ᱢᱮᱨᱟ, ᱟᱜᱟᱨ ᱦᱟᱢᱟᱨᱟ ᱵᱟᱥ ᱪᱟᱞᱮ, ᱦᱟᱢᱟᱨᱟ ᱭᱮ ᱛᱚ ᱵᱚᱞᱮᱝᱜᱮ ᱥᱚᱵᱥᱮ ᱯᱮᱦᱞᱮ ᱠᱩᱨᱠᱤ ᱡᱟᱵᱛᱤ ᱠᱟᱨᱚ, ᱠᱟᱨᱱᱮ ᱠᱮ ᱵᱟᱫ ᱥᱟᱞᱮ ᱞᱳᱜ ᱠᱚ ᱱᱟᱯᱩᱱᱥᱟᱠ ᱵᱟᱱᱟ ᱫᱚ᱾ बच्चा पैदा करने का भी औकात नहीं होना चाहिए, यहाँ तक ᱱᱟᱯᱩᱱᱥᱟᱠ ᱢᱟᱱᱮ ᱵᱚ ᱵᱩᱡᱮᱫ ᱠᱟᱱ ᱜᱮᱭᱟ ᱡᱚᱛᱚ ᱦᱚᱲ᱾ ᱴᱷᱤᱠ ᱜᱮᱭᱟ, ᱤᱭᱮ ᱦᱟᱞᱚᱛ ᱠᱟᱨᱣᱟ ᱫᱮᱱᱟ ᱪᱟᱦᱤᱭᱮ ᱞᱳᱜ ᱠᱟ᱾ ᱱᱟᱠᱷᱟᱱ ᱱᱩᱠᱩ ᱢᱤᱫ ᱱᱤᱛ ᱦᱟᱸᱜ 7 ᱫᱤᱱ ᱵᱟᱫ, 1 ᱦᱟᱯᱛᱟ ᱵᱟᱫ ᱱᱤᱛ ᱠᱚ ᱩᱰᱩᱠᱚᱜᱼᱟ᱾ ᱩᱰᱩᱠ ᱵᱟᱫ ᱟᱨ ᱠᱚ ᱵᱚᱛᱚᱨ ᱦᱚᱪᱚ ᱵᱚᱱᱟ, ᱟᱞᱮ ᱡᱮᱞ ᱠᱷᱚᱡ ᱫᱚᱞᱮ ᱩᱰᱩᱠ ᱪᱟᱠᱟᱣ ᱠᱟᱱᱟ, ᱟᱞᱮ ᱫᱚ ᱚᱠᱚᱭ ᱦᱚᱸ ᱵᱟᱠᱚ ᱪᱤᱠᱟ ᱫᱟᱲᱮ ᱞᱮᱭᱟ᱾ ᱱᱩᱠᱩ ᱫᱚ ᱴᱷᱤᱠ ᱜᱮᱭᱟ᱾ ᱢᱮᱦᱢᱟᱱ ᱪᱟᱞᱟᱜ ᱦᱤᱡᱩᱜ ᱞᱮᱠᱟ ᱟᱨ ᱡᱚᱛᱚ ᱠᱚᱲᱟ ᱠᱚ ᱴᱷᱮᱡ, ᱵᱟᱵᱟ ᱛᱟᱠᱚ ᱴᱷᱮᱡ ᱠᱚ ᱱᱮᱦᱚᱨ, ᱟᱜᱼᱥᱟᱨ ᱫᱚ ᱱᱤᱛ ᱦᱟᱹᱵᱤᱡ ᱠᱷᱟᱹᱞᱤ ᱜᱩᱰᱩ ᱜᱚᱡ ᱞᱟᱹᱜᱤᱫ ᱫᱩᱣᱟᱹᱨ ᱴᱷᱮᱡ ᱜᱩᱰᱩ ᱵᱚᱱ ᱧᱮᱞ ᱠᱚᱣᱟ, ᱩᱱᱠᱩ ᱵᱚᱱ ᱛᱩᱧ ᱠᱚᱣᱟ ᱵᱚᱱ ᱫᱚᱦᱚ ᱟᱠᱟᱫᱟ᱾ ᱵᱟᱯᱞᱟ ᱵᱤᱦᱟᱹ ᱞᱟᱹᱜᱤᱫ ᱵᱚᱱ ᱠᱷᱟᱹᱞᱤ ᱚᱱᱮ ᱰᱚᱵᱚᱜ ᱡᱚᱦᱟᱨ ᱞᱟᱹᱜᱤᱫ ᱵᱚᱱ ᱫᱚᱦᱚ ᱟᱠᱟᱫᱟ᱾ ᱟᱜᱼᱥᱟᱨ ᱢᱤᱫ ᱫᱚᱢ ᱛᱩᱧ ᱞᱟᱹᱜᱤᱫ ᱵᱚᱱ ᱩᱰᱩᱠ ᱢᱟ᱾ ᱴᱷᱤᱠ ᱜᱮᱭᱟ᱾ ᱟᱜᱼᱥᱟᱨ ᱟᱵᱚᱣᱟᱜ ᱠᱷᱟᱹᱞᱤ ᱵᱚᱱ ᱨᱚᱲ ᱵᱟᱲᱟ, ᱛᱤᱥ ᱟᱵᱚᱣᱟᱜ ᱤᱭᱩᱡᱽ ᱟᱵᱚᱱ ᱛᱤᱥ? ᱵᱟᱹᱧ ᱢᱮᱱ ᱫᱟ, ᱦᱚᱲ ᱠᱚ ᱢᱮᱱᱟ ᱠᱤ ᱱᱩᱭ ᱫᱚ ᱟᱹᱣᱲᱤ ᱥᱟᱹᱣᱲᱤ ᱢᱮᱛᱟ ᱠᱚ ᱠᱟᱱᱟ, ᱟᱡᱨᱮᱱ ᱦᱚᱲᱮ ᱵᱷᱤᱲᱠᱟᱹᱣᱮᱫ ᱠᱚᱣᱟ᱾ ᱟᱨ ᱤᱧ ᱠᱚ ᱜᱚᱡᱮᱧ ᱠᱷᱟᱡ ᱫᱚᱧ ᱛᱷᱤᱨ ᱠᱚᱜᱼᱟ ᱛᱷᱚᱲᱮ ᱦᱳ? ᱤᱧ ᱨᱮᱱ ᱦᱚᱲ ᱠᱚ ᱜᱚᱡᱮᱭᱟ, ᱩᱱᱤ ᱫᱚ ᱛᱷᱤᱨ ᱠᱚᱜᱼᱟ ᱛᱷᱚᱲᱮ ᱦᱳ? ᱟᱨ ᱱᱤᱛ ᱥᱚᱢᱟᱡᱽ ᱠᱟᱱᱟ ᱠᱤ ᱮᱠ ᱮᱠ ᱦᱚᱲ ᱠᱚ ᱜᱚᱡ ᱵᱚᱱᱟ᱾ ᱛᱮᱦᱮᱧ ᱦᱟᱱᱟ ᱚᱲᱟᱜ ᱨᱮᱠᱚ ᱜᱚᱡᱮ ᱠᱟᱱᱟ, ᱜᱟᱯᱟ ᱱᱚᱣᱟ ᱚᱲᱟᱜ ᱨᱮᱱ ᱠᱚ ᱜᱚᱡᱮᱭᱟ, ᱢᱮᱭᱟᱝ ᱤᱧ ᱠᱚ ᱜᱚᱡᱮᱧᱟ᱾ ᱱᱤᱛ ᱥᱚᱢᱚᱭ ᱠᱟᱱᱟ ᱡᱚᱛᱚ ᱦᱚᱲ ᱢᱤᱫ ᱛᱮ ᱞᱟᱦᱟᱜ ᱨᱮᱭᱟᱜ, ᱢᱤᱫ ᱛᱮ ᱠᱮᱴᱮᱡᱚᱜ ᱨᱮᱭᱟᱜ, ᱥᱚᱢᱟᱡᱽ ᱞᱟᱦᱟ ᱨᱮᱭᱟᱜ᱾ ᱴᱷᱤᱠ ᱜᱮᱭᱟ? ᱟᱵᱚᱨᱮᱱ ᱱᱮᱛᱟ ᱩᱛᱟ ᱠᱟᱹᱴᱤᱡ ᱩᱱᱟᱹᱜ ᱡᱟᱹᱥᱛᱤ ᱦᱚᱸ ᱟᱞᱚᱯᱮ ᱤᱭᱟᱹᱭᱟ᱾ ᱴᱷᱤᱠ ᱜᱮᱭᱟ? ᱱᱩᱠᱩ ᱫᱚ ᱟᱠᱚᱣᱟᱜ ᱨᱟᱡᱽᱱᱤᱛᱤᱠ ᱵᱚᱨᱪᱚᱥ ᱵᱟᱪᱞᱟᱣ ᱞᱟᱹᱜᱤᱫ ᱵᱟᱠᱚ ᱨᱚᱲᱟ ᱪᱮᱫ ᱦᱚᱸ ᱡᱟᱭᱜᱟ ᱨᱮᱦᱚᱸ᱾ ᱱᱤᱛ ᱫᱚ ᱟᱵᱚ ᱠᱚ ᱨᱚᱲ ᱦᱩᱭᱩᱜ ᱛᱟᱵᱚᱱᱟ, ᱥᱚᱢᱟᱡᱽ ᱨᱮᱱ ᱦᱚᱲ ᱨᱚᱲ ᱦᱩᱭᱩᱜ ᱛᱟᱵᱚᱱᱟ᱾ ᱪᱮᱫᱟᱜ ᱥᱮ ᱟᱵᱚ ᱱᱚᱣᱟ ᱥᱚᱢᱟᱡᱽ ᱛᱟᱞᱟ ᱨᱮᱵᱚᱱ, ᱥᱚᱢᱟᱡᱽ ᱵᱚᱱ ᱢᱟᱱᱟᱣ ᱵᱟᱱᱟᱣ ᱮᱫᱟ, ᱥᱚᱢᱟᱡᱽ ᱛᱟᱞᱟ ᱨᱮ ᱢᱮᱱᱟᱜ ᱵᱚᱱᱟ, ᱥᱚᱢᱟᱡᱽ ᱨᱮᱜᱮ ᱵᱚᱱ ᱦᱩᱭ ᱠᱟᱱᱟ᱾ ᱟᱵᱚ ᱠᱚ ᱱᱤᱛ ᱠᱚᱲᱟ ᱠᱚ, ᱡᱩᱣᱟᱹᱱ ᱠᱚᱲᱟ ᱠᱚ ᱡᱚᱛᱚ ᱦᱚᱲ ᱫᱷᱮᱭᱟᱱ ᱦᱩᱭᱩᱜ ᱛᱟᱵᱚᱱᱟ᱾ ᱦᱤᱡᱩᱜ ᱠᱟᱱ ᱥᱚᱢᱚᱭ ᱨᱮ ᱟᱢ ᱢᱤᱫᱴᱮᱱ ᱵᱟᱵᱟᱢ ᱵᱮᱱᱟᱜᱼᱟ, ᱢᱤᱫᱴᱮᱱ ᱫᱟᱫᱟᱢ ᱵᱮᱱᱟᱜᱼᱟ, ᱢᱤᱫᱴᱮᱱ ᱦᱟᱲᱟᱢ ᱵᱟᱢ ᱵᱮᱱᱟᱜᱼᱟ, ᱵᱟᱵᱟᱢ ᱵᱮᱱᱟᱜᱼᱟ᱾ ᱦᱤᱡᱩᱜ ᱠᱟᱱ ᱥᱚᱢᱚᱭ ᱨᱮ ᱱᱤᱛ ᱟᱵᱚ ᱵᱟᱵᱚᱱ ᱧᱮᱞ ᱫᱟᱲᱮᱭᱟᱜᱼᱟ, ᱟᱵᱚᱣᱟᱜ ᱥᱚᱢᱟᱡᱽ ᱮᱴᱟᱜ ᱦᱚᱲ ᱵᱟᱠᱚ ᱧᱮᱞᱟ ᱦᱟᱸᱜ᱾ ᱟᱨ ᱛᱟᱞᱟ ᱚᱲᱟᱜ ᱵᱚᱱ ᱵᱟᱹᱜᱤᱭ ᱢᱟ ᱡᱚᱛᱚ ᱦᱚᱲ᱾ ᱛᱟᱞᱟ ᱚᱲᱟᱜ ᱮᱢ ᱟᱹᱜᱩ ᱠᱚᱣᱟ ᱫᱟᱫᱟ ᱵᱷᱩᱡᱤ ᱠᱟᱛᱮ, ᱡᱟᱦᱟᱸᱭ ᱜᱮ ᱛᱟᱞᱟ ᱛᱟᱞᱟ ᱨᱮᱵᱚᱱ ᱵᱚᱞᱚ ᱠᱚ ᱠᱟᱱᱟ, ᱜᱟᱹᱞᱛᱤ ᱟᱵᱚ ᱴᱷᱮᱡ ᱚᱠᱟ ᱴᱷᱮᱡ ᱛᱟᱦᱮᱱ ᱠᱟᱱᱟ, ᱚᱱᱟ ᱞᱟᱦᱟ ᱵᱚᱱ ᱥᱩᱫᱷᱟᱹᱨ ᱢᱟ᱾ ᱟᱨ ᱢᱟᱥᱮ ᱚᱠᱚᱭᱴᱟᱜ ᱦᱮᱡ ᱠᱟᱛᱮ ᱡᱚᱵᱚᱨᱫᱚᱥᱛᱤ ᱵᱚᱞᱚᱜ ᱠᱟᱱᱟ ᱚᱲᱟᱜ, ᱫᱟᱞ ᱞᱚᱦᱚᱫ ᱛᱟᱭ ᱢᱮ, ᱡᱟᱸᱜᱟ ᱞᱟᱹᱭᱟᱢ ᱠᱟᱹᱱᱟᱹᱧ, ᱥᱟᱢᱟᱜ ᱛᱟᱭ ᱢᱮ ᱚᱸᱰᱮ ᱜᱮ᱾ ᱞᱮᱠᱤᱱ ᱟᱢ ᱜᱮᱢ ᱟᱫᱮᱨ ᱠᱟᱭᱟ ᱦᱳ, ᱟᱢ ᱜᱮ ᱧᱩ ᱛᱮᱢ ᱟᱫᱮᱨ ᱠᱮᱭᱟ, ᱵᱟᱝ, ᱵᱟᱝ, ᱩᱱᱤ ᱫᱚ ᱯᱷᱟᱞᱱᱟ ᱦᱚᱲ ᱫᱚᱭ ᱢᱚᱡᱽ ᱜᱮᱭᱟ, ᱛᱩᱥᱠᱟᱹ ᱦᱚᱲ ᱫᱚᱭ ᱢᱚᱡᱽ ᱜᱮᱭᱟ, ᱟᱢ ᱜᱮᱢ ᱟᱫᱮᱨ ᱠᱟᱭᱟ᱾ ᱟᱢ ᱧᱩ ᱠᱩᱲᱩᱠ ᱰᱩᱵᱩ ᱠᱟᱱᱟ, ᱩᱱᱤ ᱢᱟ ᱚᱲᱟᱜ ᱟᱢᱮ ᱪᱟᱞᱟᱣᱮᱫ ᱛᱟᱢ, ᱦᱮᱸ ᱥᱮ ᱵᱟᱝ? ᱛᱚ ᱵᱮᱵᱟᱹᱲᱤᱡ ᱠᱟᱹᱢᱤ ᱵᱟᱠᱷᱟᱡ ᱪᱤᱠᱟᱹᱭᱟ? ᱛᱟᱞᱟ ᱚᱲᱟᱜ ᱰᱟᱦᱟᱨ ᱢᱟ ᱟᱢ ᱜᱮᱛᱚᱢ ᱩᱫᱩᱜ ᱟᱠᱟᱫᱮᱭᱟ᱾ ᱛᱟᱞᱟ ᱚᱲᱟᱜ ᱟᱵᱚ ᱵᱚᱱ ᱟᱫᱮᱨ ᱠᱟᱜ ᱠᱚᱣᱟ᱾ ᱡᱚᱛᱚ ᱠᱚᱲᱟ ᱴᱷᱮᱱ ᱱᱮᱦᱚᱨ, ᱴᱟᱭᱤᱴᱚᱜ ᱛᱟᱵᱚᱱ ᱯᱮ, ᱠᱮᱴᱮᱡᱚᱜ ᱛᱟᱵᱚᱱ ᱯᱮ, ᱟᱨ ᱠᱟᱹᱢᱤ ᱠᱚ ᱞᱟᱹᱜᱤᱫ ᱨᱚᱲ ᱪᱮᱫ ᱛᱟᱵᱚᱱ ᱯᱮ᱾ ᱟᱵᱚ ᱵᱚᱱ ᱵᱷᱳᱴ ᱫᱟ, ᱟᱵᱚ ᱵᱚᱱ ᱤᱭᱟᱹᱭᱮᱫᱟ, ᱞᱮᱠᱤᱱ ᱧᱮᱞ ᱢᱮ, ᱠᱟᱹᱢᱤ ᱜᱷᱟᱹᱲᱤ ᱫᱚ ᱮᱠᱮᱱ ᱪᱷᱟᱹᱛᱤᱠ ᱛᱩᱲᱩᱠ ᱠᱚᱠᱚ ᱛᱟᱦᱮᱱ ᱠᱟᱱᱟ᱾ ᱯᱚᱭᱥᱟ ᱴᱟᱠᱟ ᱛᱮᱠᱚ ᱞᱟᱦᱟᱜ ᱠᱟᱱᱟ ᱦᱳ, ᱛᱷᱟᱱᱟ ᱨᱮᱠᱚ ᱥᱟᱛ ᱫᱟᱱ ᱠᱚ ᱟᱹᱠᱷᱨᱤᱧ ᱢᱮᱭᱟ, ᱥᱟᱛ ᱫᱷᱟᱣ ᱠᱚ ᱦᱟᱛᱟᱣ ᱢᱮᱭᱟ, ᱞᱟᱹᱭᱟᱢ ᱠᱟᱱᱟ᱾ ᱟᱵᱚᱣᱟᱜ ᱫᱚ ᱪᱮᱫ? ᱟᱵᱚ ᱢᱟ ᱠᱷᱟᱹᱞᱤ ᱵᱷᱳᱴ ᱟᱨ ᱵᱷᱳᱴ ᱟᱨ ᱵᱷᱳᱴ᱾ ᱟᱵᱚᱨᱮᱱ ᱦᱚᱲ ᱫᱚ ᱠᱩᱲᱤ ᱠᱚ ᱯᱚᱭᱥᱟ ᱴᱟᱠᱟ ᱵᱟᱞᱮᱢ ᱧᱮᱞ ᱠᱟᱜ ᱠᱚᱣᱟ ᱟᱵᱚᱨᱮᱱ ᱦᱚᱲ? ᱢᱟᱥᱮ ᱛᱤᱱᱟᱹᱜ ᱱᱚᱣᱟ ᱟᱛᱳ ᱨᱮ ᱛᱤᱱᱟᱹᱜ ᱦᱚᱲ ᱴᱮᱱᱰᱟᱨ ᱠᱚ ᱦᱟᱛᱟᱣ ᱮᱫᱟ, ᱛᱤᱱᱟᱹᱜ ᱦᱚᱲ ᱠᱚ ᱠᱟᱹᱢᱤᱭᱮᱫᱟ ᱠᱚ ᱡᱟᱦᱟᱱᱟᱜ? ᱠᱟᱹᱢᱤ ᱦᱚᱲ ᱮᱴᱮᱫ ᱠᱟᱱ ᱠᱚ᱾ ᱟᱢ ᱫᱚ ᱪᱮᱫ ᱡᱟᱹᱥᱛᱤ ᱠᱚ ᱡᱟᱹᱥᱛᱤ ᱢᱤᱫᱴᱮᱱ ᱢᱩᱱᱥᱤ ᱫᱚᱦᱚ ᱢᱮᱭᱟ, ᱚᱱᱟ ᱨᱮᱜᱮ ᱯᱩᱨᱟᱹ ᱢᱟᱹᱦᱱᱟᱹᱢ ᱠᱟᱹᱢᱤ ᱠᱷᱟᱱ 2000 ᱮᱢᱟᱢᱟ, ᱟᱫᱚ ᱟᱹᱰᱤ ᱨᱟᱹᱥᱠᱟᱹ ᱚᱱᱟ ᱨᱮᱜᱮ, ᱟᱨ ᱦᱟᱺᱰᱤ ᱧᱩ ᱦᱚᱪᱚ ᱢᱮᱭᱟ, ᱡᱤᱞᱮ ᱡᱚᱢ ᱦᱚᱪᱚ ᱢᱮᱭᱟ᱾ ᱠᱟᱹᱢᱤ ᱵᱚᱱ ᱠᱷᱚᱡᱚᱜ ᱢᱟ, ᱡᱟᱛᱮ ᱠᱚᱲᱟ ᱠᱚ ᱵᱟᱦᱨᱮ ᱠᱚᱨᱮ ᱠᱚ ᱠᱟᱹᱢᱤᱭᱮᱫ ᱛᱟᱵᱚᱱᱟ, ᱟᱛᱳ ᱦᱚᱦᱚ ᱟᱠᱚ ᱯᱮ, ᱵᱟᱵᱟ ᱛᱟᱠᱚ ᱡᱟᱛᱮ ᱵᱟᱦᱨᱮ ᱠᱚᱨᱮ ᱠᱚ ᱠᱟᱹᱢᱤ ᱠᱟᱱᱟ, ᱟᱛᱳ ᱦᱚᱦᱚ ᱟᱠᱚ ᱯᱮ, ᱢᱮᱛᱟ ᱠᱚ ᱯᱮ ᱪᱟᱥ ᱟᱵᱚᱱ, ᱵᱟᱥ ᱟᱵᱚᱱ, ᱟᱛᱳ ᱨᱮᱵᱚᱱ ᱛᱟᱦᱮᱱᱟ᱾ ᱡᱩᱢᱤ ᱡᱟᱭᱜᱟ ᱢᱮᱱᱟᱜ ᱛᱟᱵᱚᱱᱟ, ᱫᱟᱜ ᱠᱚ ᱵᱟᱠᱷᱨᱟ ᱞᱮ ᱤᱭᱟᱹ ᱮᱢᱟ ᱞᱮᱢᱮ, ᱥᱮᱪᱮᱫ ᱵᱟᱠᱷᱨᱟ ᱞᱮ ᱯᱟᱢᱯ ᱮᱢᱟ ᱞᱮᱢᱮ, ᱠᱩᱧ ᱞᱟ ᱞᱮᱢᱮ, ᱰᱤᱯ, ᱠᱮ ᱢᱮᱛᱟᱜᱼᱟ, ᱵᱳᱨᱣᱮᱞ ᱤᱭᱟᱹ ᱞᱮᱢᱮ᱾ ᱴᱷᱤᱠ ᱜᱮᱭᱟ, ᱱᱚᱣᱟ ᱤᱭᱟᱹᱭ ᱛᱟᱵᱚᱱ ᱯᱮ, ᱡᱟᱵ ᱛᱟᱠ ᱟᱵᱚ ᱟᱯᱱᱟᱨᱟᱜ ᱡᱟᱦᱟᱱᱟᱜ ᱠᱷᱟᱹᱞᱤ ᱮᱴᱟᱜ ᱦᱚᱲ ᱛᱤᱱᱟᱹᱜ ᱵᱚᱱ ᱨᱚᱲ ᱠᱚᱣᱟ, ᱨᱚᱲ ᱠᱟᱛᱮ ᱦᱚᱸ, ᱡᱟᱵ ᱛᱟᱠ ᱟᱯᱱᱟᱨ ᱛᱮ ᱯᱚᱭᱥᱟ ᱴᱟᱠᱟ ᱛᱮ ᱵᱟᱵᱚᱱ ᱠᱮᱴᱮᱡᱚᱜᱼᱟ, ᱮᱴᱟᱜ ᱦᱚᱲ ᱫᱚ ᱱᱚᱝᱠᱟ ᱛᱮᱵᱚᱱ ᱠᱚᱪᱞᱚᱱ ᱦᱚᱪᱚᱜᱼᱟ᱾ ᱟᱯᱱᱟᱨ ᱨᱮᱱ ᱦᱚᱲ ᱴᱷᱮᱡ ᱥᱚᱭᱫᱟᱭ ᱢᱟᱵᱚᱱ, ᱡᱟᱦᱟᱱᱟᱜ ᱜᱮ ᱫᱚᱠᱟᱱ ᱛᱮᱭᱟᱜ ᱮᱢᱟᱱ ᱛᱮᱭᱟᱜ ᱡᱟᱦᱟᱱᱟᱜ ᱜᱮ ᱥᱟᱢᱟᱱ ᱟᱯᱱᱟᱨ ᱨᱮᱱ ᱦᱚᱲ ᱴᱷᱮᱡ ᱵᱚᱱ ᱦᱟᱛᱟᱣ ᱢᱟ᱾ ᱟᱯᱱᱟᱨ ᱨᱮᱱ ᱦᱚᱲ ᱵᱚᱱ ᱞᱟᱦᱟ ᱠᱚᱣᱟ᱾ ᱟᱵᱚ ᱡᱚᱱᱥᱚᱝᱠᱷᱭᱟ ᱰᱷᱮᱨ ᱛᱟᱦᱮᱱ ᱠᱟᱱ ᱛᱟᱵᱚᱱᱟ, ᱟᱵᱚ ᱥᱟᱞᱟ ᱡᱚᱛᱚ ᱯᱚᱭᱥᱟ ᱮᱴᱟᱜ ᱠᱚᱵᱚᱱ ᱮᱢ ᱤᱫᱤᱭᱟᱠᱚ ᱠᱟᱱᱟ᱾ ᱡᱮ ᱩᱱᱠᱩᱭ ᱠᱤᱥᱟᱹᱬ ᱤᱫᱤᱭᱟ ᱮᱴᱟᱜ ᱦᱚᱲ, ᱛᱚ ᱟᱡ ᱨᱮᱱ ᱦᱚᱲ ᱜᱮᱛᱚᱭ ᱞᱟᱦᱟ ᱠᱚᱣᱟ, ᱟᱢ ᱨᱮᱱ ᱦᱚᱲ ᱫᱚ ᱪᱮᱫᱟᱜ ᱞᱟᱦᱟ ᱠᱚᱣᱟ? ᱟᱢ ᱨᱮᱱ ᱦᱚᱲ ᱢᱟ ᱱᱚᱜᱼᱚᱭ ᱱᱚᱝᱠᱟ ᱵᱮᱵᱟᱹᱲᱤᱡ ᱱᱚᱡᱚᱨ ᱛᱮ ᱠᱚᱭᱚᱜ ᱠᱚ᱾ ᱥᱚᱢᱚᱭ ᱠᱟᱱᱟ, ᱛᱤᱱᱟᱹᱜ ᱫᱤᱱ ᱛᱷᱟᱱᱟ ᱯᱩᱞᱤᱥ ᱦᱚᱸ ᱟᱹᱰᱤ ᱢᱩᱥᱠᱤᱞ ᱛᱮ ᱦᱚᱸ ᱟᱵᱚ ᱫᱚ ᱛᱤᱱᱟᱹᱜ ᱪᱚ ᱱᱤᱨᱱᱚᱭ ᱵᱟᱝ ᱦᱩᱭᱩᱜ ᱠᱟᱱ ᱛᱟᱵᱚᱱᱟ, ᱟᱹᱰᱤ ᱢᱩᱥᱠᱤᱞ ᱛᱮᱜᱮ ᱱᱤᱨᱱᱚᱭ ᱦᱩᱭᱩᱜᱼᱟ᱾ ᱦᱮᱸ, ᱚᱱᱠᱟᱱ ᱟᱭᱢᱟ ᱠᱮᱥ ᱧᱮᱞ ᱟᱭᱢᱟ ᱟᱭᱢᱟ ᱠᱮᱥ ᱧᱮᱞᱚᱜ ᱠᱟᱱᱟ᱾ ᱡᱟᱦᱟᱸ ᱨᱮᱫᱚ ᱢᱚᱛᱞᱚᱵ ᱦᱚᱲ ᱦᱚᱯᱚᱱ ᱥᱟᱶᱛᱮ ᱱᱚᱝᱠᱟᱱ ᱱᱟᱦᱟᱪᱟᱨ ᱦᱩᱭᱩᱜ ᱠᱟᱱᱟ, ᱛᱚ ᱟᱹᱰᱤ ᱢᱚᱛᱞᱚᱵ ᱫᱷᱤᱨᱮ ᱫᱷᱤᱨᱮ ᱠᱚ ᱠᱟᱹᱢᱤᱭᱮᱫᱟ ᱯᱩᱞᱤᱥ᱾ ᱦᱳᱭ᱾ ᱚᱱᱟ ᱨᱮ ᱪᱮᱫ ᱮᱢ ᱢᱮᱱᱟ? पैसा का खेल है हर जगह। आपका नेता जो डराने वाला लोग है, जिसको आप भेजते हैं ऊपर, वो कभी नहीं डराता है ऐसे लोगों को। वो पुलिस या प्रशासन पर कभी सवाल नहीं उठाता है। वो उन लोग को टाइट कभी नहीं करता कि ᱟᱞᱮ ᱨᱮᱱ ᱦᱚᱲ ᱥᱟᱶᱛᱮ ᱱᱚᱝᱠᱟ ᱦᱩᱭᱱᱟ, ᱪᱮᱫᱟᱜ ᱵᱟᱝ ᱱᱤᱛ ᱦᱟᱹᱵᱤᱡ ᱵᱟᱝ ᱦᱩᱭ ᱠᱟᱱᱟ, ᱵᱟᱝ ᱴᱟᱭᱤᱴ ᱠᱟᱹᱢᱤ ᱵᱟᱝ ᱦᱩᱭ ᱠᱟᱱᱟ᱾ ᱚᱱᱠᱟᱱ ᱴᱟᱭᱤᱴ ᱵᱟᱞᱟ ᱟᱡ ᱦᱤ ᱱᱟᱦᱤ, ᱞᱟᱦᱟ ᱠᱷᱚᱱ ᱟᱭᱢᱟ ᱱᱚᱝᱠᱟ ᱟᱸᱡᱚᱢ ᱠᱟᱱᱟ ᱱᱚᱛᱮ ᱨᱮ, ᱦᱮᱸ ᱥᱮ ᱵᱟᱝ? ᱪᱮᱫᱟᱜ ᱚᱱᱟ ᱠᱚᱨᱮ ᱱᱤᱛ ᱢᱚᱡᱽ ᱛᱮ ᱴᱟᱭᱤᱴ ᱵᱟᱠᱚ ᱤᱭᱟᱹᱭᱮᱫᱟ? क्यों बार बार हो रहा, डर क्यों नहीं ये लोग में? साला थर्ड डिग्री टॉर्चर करो, साले लोग को समझ में आ जाएगा, ये पता चल जाएगा कि साला क्या जुर्म किए हो। ᱱᱮᱛᱟ ᱠᱚᱦᱚᱸ ᱟᱭᱢᱟ ᱦᱮᱱᱟᱜ ᱠᱚᱣᱟ, ᱦᱚᱲ ᱱᱮᱛᱟ ᱦᱚᱸ, ᱩᱱᱠᱩ ᱠᱚ ᱢᱮᱱᱟ ᱡᱮ ᱟᱵᱚᱣᱟᱜ ᱫᱤᱥᱚᱢ ᱟᱵᱚᱣᱟᱜ ᱨᱟᱡᱽ᱾ ᱪᱮᱫ ᱞᱮᱠᱟ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱦᱩᱭᱩᱜ ᱠᱟᱱᱟ? ᱵᱚᱥᱮ ᱴᱟᱠ ᱟᱵᱚᱣᱟᱜ ᱨᱟᱡᱽ ᱠᱟᱱᱟ, ᱨᱚᱲ ᱠᱟᱛᱮ ᱜᱮ ᱟᱵᱚᱣᱟᱜ ᱨᱟᱡᱽ ᱠᱟᱱᱟ᱾ ᱵᱟᱝ, ᱟᱹᱰᱤ ᱟᱸᱴ ᱠᱚ ᱠᱷᱟᱹᱞᱤ ᱠᱚ ᱨᱚᱲᱟ, ᱨᱚᱲ ᱠᱟᱛᱮ ᱜᱮ ᱟᱵᱚᱣᱟᱜ ᱨᱟᱡᱽ ᱠᱟᱱᱟ᱾ ᱠᱟᱹᱢᱤ ᱨᱮᱫᱚ ᱚᱠᱚᱨ ᱛᱟᱢ ᱦᱳ, ᱨᱚᱲ ᱨᱮᱫᱚ ᱚᱠᱚᱨ ᱛᱟᱢ? ᱦᱤᱡᱩᱜ ᱟᱢ ᱵᱟᱝ, ᱜᱚᱲᱚᱜ ᱟᱢ ᱵᱟᱝ, ᱥᱩᱨᱩᱜ ᱟᱢ ᱵᱟᱝ, ᱠᱷᱟᱹᱞᱤ ᱨᱚᱲ ᱟᱵᱚᱱ ᱡᱷᱟᱹᱞ ᱡᱷᱟᱹᱞ ᱠᱷᱚᱱ, ᱟᱢ ᱞᱟᱦᱟᱨᱮ ᱪᱷᱟᱹᱛᱤᱠ ᱛᱟᱭᱚᱢ ᱨᱮ ᱛᱩᱲᱩᱠ ᱮᱢ ᱫᱚᱦᱚ ᱠᱟᱠᱚᱣᱟ ᱟᱨ ᱢᱮᱱᱟ ᱟᱵᱚᱣᱟᱜ ᱫᱤᱥᱚᱢ ᱟᱵᱚᱣᱟᱜ ᱨᱟᱡᱽ᱾ ᱮᱠᱮᱱ ᱵᱷᱳᱴ ᱮᱢ ᱞᱟᱹᱜᱤᱫ ᱠᱚ ᱡᱚᱱᱚᱢ ᱠᱟᱜ ᱵᱚᱱᱟ, ᱟᱵᱚᱧ ᱞᱟᱹᱭᱟᱢ ᱠᱟᱱᱟ᱾ ᱮᱠᱮᱱ ᱵᱷᱳᱴ, ᱠᱷᱟᱹᱞᱤ ᱡᱷᱟᱱᱰᱟ ᱦᱟᱸᱜ ᱜᱚᱜ ᱞᱟᱹᱜᱤᱫ ᱨᱮᱰᱤ ᱛᱟᱦᱮᱱ ᱛᱟᱵᱚᱱ ᱯᱮ ᱡᱚᱛᱚ ᱦᱚᱲ ᱜᱮ, ᱵᱟᱵᱚᱱ ᱨᱚᱲᱮᱫ ᱠᱟᱱ ᱠᱷᱟᱡ ᱥᱚᱢᱟᱡᱽ ᱞᱟᱹᱜᱤᱫ ᱦᱟᱸᱜ᱾ ᱡᱟᱦᱟᱸᱭ ᱜᱮ ᱯᱟᱨᱴᱤ ᱠᱚ ᱦᱤᱡᱩᱜᱼᱟ, ᱟᱵᱚ ᱫᱚ ᱜᱷᱟᱱᱮ ᱫᱚ ᱱᱩᱭᱟᱜ ᱡᱷᱟᱱᱰᱟ, ᱜᱷᱟᱱᱮ ᱫᱚ ᱦᱟᱹᱱᱤᱭᱟᱜ ᱡᱷᱟᱱᱰᱟ, ᱜᱷᱟᱱᱮ ᱫᱚ, ᱡᱟᱵ ᱛᱟᱠ ᱥᱚᱢᱟᱡᱽ ᱞᱟᱹᱜᱤᱫ ᱟᱵᱚ ᱢᱤᱫ ᱢᱤᱫ ᱦᱚᱲ ᱵᱟᱵᱚᱱ ᱦᱩᱫᱤᱥᱟ ᱵᱟᱝ, ᱛᱚᱵ ᱛᱟᱠ ᱵᱟᱝ ᱦᱩᱭ ᱫᱟᱲᱮᱭᱟᱜᱼᱟ ᱟᱵᱚᱣᱟᱜ ᱵᱚᱫᱞᱟᱣ ᱫᱚ᱾ ᱟᱨ ᱥᱤᱫᱟᱹ ᱠᱟᱹᱱᱦᱩ ᱟᱹᱠᱤᱱ ᱢᱚᱛᱚ ᱛᱮ ᱵᱟᱠᱚ ᱞᱟᱹᱲᱦᱟᱹᱭ ᱞᱮᱱᱟ, ᱯᱷᱩᱞᱳ ᱡᱷᱟᱱᱚ ᱪᱟᱸᱫᱽ ᱵᱷैᱨᱚ ᱟᱠᱚ ᱢᱚᱛᱚ ᱛᱮ ᱵᱟᱠᱚ ᱞᱟᱹᱲᱦᱟᱹᱭ ᱞᱮᱱᱟ, ᱩᱱᱠᱩ ᱥᱟᱶᱛᱮ 40,000 50,000 ᱦᱚᱲ ᱠᱚ ᱜᱚᱡ ᱞᱮᱱᱟ᱾ ᱚᱱᱟ ᱵᱟᱫ ᱦᱚᱸ ᱵᱚᱱ ᱧᱟᱢ ᱠᱮᱫᱟ᱾ ᱟᱨ ᱪᱮᱫ ᱵᱚᱱ ᱢᱮᱱᱫᱟ, ᱢᱤᱫ ᱦᱚᱲ ᱛᱮ ᱞᱟᱹᱲᱦᱟᱹᱭ ᱟᱨ ᱡᱟᱦᱟᱸᱭ ᱦᱟᱸᱜ ᱟᱵᱚᱭ ᱵᱚᱫᱚᱞ ᱫᱟᱲᱮᱭᱟᱵᱚᱱᱟ? ᱢᱤᱫ ᱢᱤᱫ ᱜᱷᱟᱨᱚᱸᱡᱽ ᱠᱚ ᱦᱚᱲ ᱢᱤᱫ ᱢᱤᱫ ᱜᱚᱲᱚ ᱦᱩᱭᱩᱜᱼᱟ, ᱢᱤᱫ ᱢᱤᱫ ᱜᱚᱜᱚ ᱦᱚᱲ, ᱢᱤᱫ ᱢᱤᱫ ᱟᱭᱳ ᱦᱚᱲ, ᱢᱤᱫ ᱦᱚᱲ ᱫᱟᱠᱟ ᱜᱚᱲ, ᱢᱤᱫ ᱢᱤᱫ ᱜᱤᱫᱽᱨᱟᱹ, ᱢᱤᱫ ᱢᱤᱫ ᱠᱚᱲᱟ, ᱢᱤᱫᱴᱮᱱ ᱵᱚᱭᱦᱟ, ᱢᱤᱫᱴᱮᱱ ᱵᱟᱵᱟ ᱦᱚᱲ ᱠᱚ ᱢᱤᱞᱟᱹᱣ ᱛᱮᱵᱚᱱ ᱠᱟᱹᱢᱤ ᱦᱩᱭᱩᱜᱼᱟ ᱥᱚᱢᱟᱡᱽ ᱞᱟᱹᱜᱤᱫ᱾ ᱟᱪᱪᱷᱟ, ᱟᱹᱰᱤ ᱜᱟᱱ ᱚᱱᱠᱟ ᱧᱮᱞᱚᱜ ᱠᱟᱱᱟ ᱡᱮ ᱱᱤᱛᱚᱜ ᱞᱟᱜᱟᱛᱟᱨ ᱵᱚᱱ ᱧᱮᱞ ᱮᱫᱟ ᱦᱚᱲ ᱠᱩᱲᱤ ᱥᱟᱶᱛᱮ ᱱᱟᱦᱟᱪᱟᱨ ᱦᱩᱭᱩᱜ ᱠᱟᱱᱟ᱾ ᱟᱨ ᱪᱮᱫ ᱞᱮᱠᱟ ᱥᱩᱨᱚᱠᱥᱤᱛ ᱵᱚᱱ ᱫᱚᱦᱚ ᱫᱟᱲᱮᱭᱟᱠᱚᱣᱟ? ᱟᱪᱪᱷᱟ, ᱵᱚᱞᱮ ᱮᱴᱟᱜ ᱠᱚ ᱥᱟᱶᱛᱮ ᱦᱩᱭᱩᱜ ᱠᱟᱱ ᱜᱮᱭᱟ, ᱢᱮᱱᱠᱷᱟᱱ ᱦᱚᱲ ᱠᱩᱲᱤ ᱥᱟᱶᱛᱮ ᱫᱚ ᱞᱟᱜᱟᱛᱟᱨ ᱵᱚᱛᱚᱨ, ᱥᱟᱵ ᱠᱟᱹᱱᱤᱧ ᱢᱮᱱᱟ, ᱥᱚᱢᱟᱡᱽ ᱨᱮᱭᱟᱜ ᱵᱚᱛᱚᱨ ᱦᱩᱭᱩᱜ ᱫᱚᱨᱠᱟᱨ᱾ ᱥᱚᱢᱟᱡᱽ ᱨᱮᱭᱟᱜ ᱵᱚᱛᱚᱨ ᱵᱟᱹᱱᱩᱜᱼᱟ, ᱚᱱᱟ ᱛᱮᱠᱚ ᱱᱚᱝᱠᱟᱭᱮᱫ ᱛᱟᱵᱚᱱᱟ᱾ ᱜᱷᱟᱱᱮ ᱠᱚ ᱨᱮᱯ ᱢᱮᱭᱟ, ᱜᱷᱟᱱᱮ ᱠᱚ ᱫᱟᱞ ᱢᱮᱭᱟ, ᱜᱷᱟᱱᱮ ᱠᱚ ᱮᱠᱥᱤᱰᱮᱱᱴ ᱢᱮᱭᱟ, ᱜᱷᱟᱱᱮ ᱠᱚ ᱡᱟᱦᱟᱸ ᱞᱮᱠᱟ ᱢᱮᱭᱟ᱾ ᱡᱟᱵ ᱛᱟᱠ ᱥᱚᱢᱟᱡᱽ ᱨᱮᱭᱟᱜ ᱵᱚᱛᱚᱨ ᱮᱴᱟᱜ ᱥᱚᱢᱟᱡᱽ ᱨᱮ ᱵᱟᱝ ᱛᱟᱦᱮᱱᱟ, ᱱᱤᱛ ᱟᱢ ᱢᱟ ᱡᱟᱦᱟᱸᱭ ᱪᱷᱮᱲᱟ ᱞᱟᱜᱟᱣ ᱠᱚᱢ ᱥᱮ, ᱢᱚᱛᱞᱚᱵ ᱚᱱᱟ ᱫᱚ ᱵᱟᱹᱧ ᱢᱮᱛᱟ ᱵᱚᱱᱟ, ᱪᱷᱮᱲᱟᱧ ᱢᱮᱛᱟ ᱵᱚᱱ ᱠᱟᱱᱟ, ᱞᱮᱠᱤᱱ ᱟᱢ ᱮᱠ ᱦᱚᱛᱟ ᱱᱟ ᱠᱤ ᱟᱹᱣᱲᱤ ᱜᱮ ᱥᱮ ᱦᱩᱫᱤᱥ ᱞᱟᱜᱟ, ᱦᱩᱫᱤᱥ ᱨᱮ ᱦᱩᱫᱤᱥ ᱞᱟᱜᱟᱭ ᱢᱮ᱾ ᱞᱟᱹᱭᱟᱢ ᱠᱟᱹᱱᱟᱹᱧ, ᱮᱴᱟᱜ ᱥᱚᱢᱟᱡᱽ ᱨᱮᱱ ᱦᱚᱲᱮ ᱦᱤᱡᱩᱜᱼᱟ, ᱴᱷᱮᱸᱜᱟ ᱢᱟᱱᱛᱮ, ᱰᱟᱱᱴᱟ ᱢᱟᱱᱛᱮ, ᱛᱟᱞᱣᱟᱨᱤ ᱢᱟᱱᱛᱮ ᱟᱢ ᱫᱟᱞ ᱢᱮᱭᱟᱭ, ᱞᱟᱜᱟ ᱢᱮᱭᱟᱭ, ᱜᱚᱡ ᱨᱮᱭᱟᱜ ᱪᱮᱥᱴᱟᱭᱟ᱾ ᱟᱨ ᱟᱢᱮᱢ ᱛᱷᱤᱨ ᱠᱟᱱᱟ ᱚᱸᱰᱮ ᱠᱷᱚᱱ᱾ ᱥᱤᱫᱷᱟᱹᱢ ᱢᱮᱱᱟ, "ᱱᱩᱭ ᱠᱩᱲᱤ ᱜᱮ ᱱᱚᱝᱠᱟᱱᱟ᱾" ᱡᱟ ᱦᱳᱠ ᱛᱟᱭᱚᱢ ᱠᱟᱱᱟ, ᱚᱱᱟ ᱵᱟᱫ ᱨᱮ ᱧᱮᱞᱮᱢ ᱞᱟᱦᱟᱨᱮ ᱥᱟᱞᱟ ᱦᱟᱹᱱᱤ ᱥᱟᱢᱟᱜ ᱞᱟᱦᱟᱭᱮᱢ᱾ ᱥᱮ ᱪᱮᱫ? ᱮᱠᱫᱚᱢ᱾ ᱦᱟᱹᱱᱤ ᱥᱟᱢᱟᱜ ᱞᱟᱦᱟᱭᱮᱢ, ᱵᱟᱫ ᱨᱮ ᱧᱮᱞᱮᱭᱟ, ᱤᱧ ᱚᱲᱟᱜ ᱨᱮ ᱪᱮᱫ ᱞᱮᱠᱟ ᱢᱮᱱᱟᱭᱟ ᱵᱟᱹᱱᱩᱭᱟ, ᱚᱠᱟ ᱴᱷᱮᱡ ᱜᱟᱹᱞᱛᱤ ᱫᱟ ᱵᱟᱭ ᱜᱟᱹᱞᱛᱤ ᱫᱟ, ᱛᱟᱭᱚᱢ ᱛᱮ ᱧᱮᱞᱮᱭᱟ᱾ बदमाशी किया है, गलत किया है, तो साला पहले उसको चाड़ के उसको पेलो। ᱟᱪᱪᱷᱟ, ᱱᱚᱣᱟ ᱨᱮ ᱛᱤᱱᱟᱹᱜ ᱧᱮᱞ ᱮᱫᱟ ᱡᱮ ᱟᱵᱚ ᱦᱚᱲ ᱦᱚᱯᱚᱱ ᱫᱚ ᱟᱹᱰᱤ ᱠᱳᱨᱴ ᱠᱟᱪᱟᱦᱤᱨᱤ ᱪᱟᱞᱟᱜ ᱠᱚ ᱵᱚᱛᱚᱨᱚᱜᱼᱟ, ᱛᱚ ᱪᱮᱫ ᱟᱵᱚ ᱥᱚᱢᱟᱡᱽ ᱨᱮ ᱥᱤᱠᱪᱷᱟ ᱨᱮᱭᱟᱜ ᱠᱟᱹᱢᱤ ᱢᱮᱱᱟᱜᱼᱟ? ᱥᱤᱠᱪᱷᱟ ᱨᱮᱭᱟᱜ ᱵᱷᱚᱨᱯᱩᱨ ᱠᱟᱹᱢᱤ ᱢᱮᱱᱟᱜᱼᱟ, ᱵᱤᱞᱠᱩᱞ ᱠᱟᱹᱢᱤ ᱢᱮᱱᱟᱜᱼᱟ ᱥᱤᱠᱪᱷᱟ ᱨᱮᱭᱟᱜ᱾ ᱥᱤᱠᱪᱷᱟ ᱵᱟᱝ ᱤᱭᱟᱹ ᱛᱮᱜᱮ ᱱᱤᱛ ᱟᱵᱚ ᱵᱚᱱ ᱨᱚᱲ ᱵᱚᱱ ᱵᱚᱛᱚᱨᱚᱜ ᱠᱟᱱᱟ, ᱥᱤᱠᱪᱷᱟ ᱵᱟᱝ ᱤᱭᱟᱹ ᱛᱮᱜᱮ ᱱᱤᱛ ᱛᱟᱹᱨᱤᱠᱟ ᱵᱟᱵᱚᱱ ᱵᱟᱰᱟᱭ ᱠᱟᱱᱟ, ᱥᱤᱠᱪᱷᱟ ᱵᱟᱝ ᱤᱭᱟᱹ ᱛᱮᱜᱮ ᱟᱵᱚ ᱟᱭᱢᱟ ᱠᱤᱪᱷᱩ ᱥᱠᱤᱢ ᱵᱟᱵᱚᱱ ᱨᱟᱠᱟᱵ ᱫᱟᱲᱮᱭᱟᱜᱼᱟ, ᱟᱭᱢᱟ ᱠᱤᱪᱷᱩ ᱞᱟᱵᱷ ᱠᱷᱚᱱ ᱵᱚᱧᱪᱤᱛ ᱢᱮᱱᱟᱜ ᱵᱚᱱᱟ ᱟᱭᱢᱟ ᱡᱟᱭᱜᱟ ᱨᱮ᱾ ᱟᱨ ᱚᱱᱮᱧ ᱢᱮᱱ ᱞᱮᱠᱟ ᱜᱮ, ᱟᱨ ᱥᱤᱠᱪᱷᱟ ᱛᱚᱵᱮ ᱜᱮ ᱦᱟᱸᱜ ᱯᱩᱨᱱᱚᱜᱼᱟ ᱡᱤᱥ ᱫᱤᱱ ᱟᱵᱚ ᱥᱚᱢᱟᱡᱽ ᱠᱷᱚᱱ ᱦᱟᱺᱰᱤ ᱯᱟᱹᱣᱨᱟᱹ ᱵᱚᱱ ᱡᱷᱟᱹᱞ ᱠᱮᱫᱟ᱾ ᱟᱨ ᱱᱮᱦᱚᱨᱚᱜ ᱟᱹᱧ ᱡᱟᱛᱮ ᱟᱵᱚ ᱥᱳᱥᱟᱞ ᱢᱤᱰᱤᱭᱟ ᱢᱟᱫᱽᱫᱷᱚᱢ ᱛᱮᱵᱚᱱ ᱧᱮᱞᱮᱧ ᱠᱷᱟᱱ ᱡᱚᱛᱚ ᱠᱚᱴᱷᱮᱱ ᱦᱚᱸ ᱱᱮᱦᱚᱨᱚᱜ ᱟᱹᱧ ᱠᱤ ᱫᱮᱞᱟ ᱢᱤᱫᱴᱮᱱ ᱮᱠ ᱚᱵᱷᱤᱭᱟᱱ ᱵᱚᱱ ᱪᱷᱮᱲᱟᱣ ᱢᱟ, ᱴᱷᱤᱠ ᱜᱮᱭᱟ᱾ ᱜᱩᱨᱩᱡᱤ ᱦᱚᱸᱭ ᱠᱩᱨᱩᱢᱩᱴᱩ ᱞᱮᱫᱟ, ᱩᱱᱤᱭᱟᱜ ᱠᱟᱛᱷᱟ ᱵᱟᱠᱚ ᱢᱟᱱᱟᱣ ᱞᱮᱫᱟ᱾ ᱫᱮᱞᱟ ᱢᱤᱫ ᱫᱷᱟᱣ ᱟᱵᱚ ᱡᱩᱣᱟᱹᱱ ᱠᱚ ᱢᱤᱫ ᱫᱷᱟᱣ ᱵᱚᱱ ᱤᱭᱟᱹᱭ ᱢᱟ ᱟᱨ ᱵᱚᱱ ᱪᱷᱮᱲᱟᱣ ᱢᱟ ᱚᱵᱷᱤᱭᱟᱱ कि एक बार शराबबंदी का हम लोग अभियान करते हैं और पूरा समाज में, संताल समाज में खासकर, कि एक बार शराबबंदी का ऐलान करते हैं और हर एक लोगों को समझाते हैं। कुछ कुछ ऐसा योजना ᱦᱩᱭᱩᱜ ᱠᱟᱱᱟ ᱥᱚᱨᱠᱟᱨ ᱨᱮᱭᱟᱜ, योजना उठाएंगे, ठीक है, ᱭᱳᱡᱽᱱᱟ ᱨᱮᱱᱟᱜ ᱞᱟᱵᱷ ᱟᱜᱟᱨ ᱢᱚᱡᱽ ᱠᱚᱲᱟ ᱵᱚᱱ, ᱦᱟᱨ ᱮᱠ ᱟᱛᱳ ᱨᱮ ᱨᱚᱲ ᱣᱟᱞᱟ ᱠᱚᱲᱟ ᱢᱮᱱᱟᱜ ᱵᱚᱱᱟ, ᱠᱮᱴᱮᱡ ᱠᱚᱲᱟ ᱢᱮᱱᱟᱜ ᱵᱚᱱᱟ, ᱴᱷᱤᱠ ᱜᱮᱭᱟ᱾ ᱫᱮᱞᱟ ᱢᱤᱫ ᱫᱚᱢ ᱡᱚᱛᱚ ᱦᱚᱲ ᱦᱟᱺᱰᱤ ᱯᱟᱹᱣᱨᱟᱹ ᱠᱷᱚᱡ ᱥᱟᱦᱟ ᱠᱟᱛᱮ, ᱡᱩᱢᱤ ᱡᱟᱭᱜᱟ ᱟᱹᱠᱷᱨᱤᱧ ᱠᱷᱚᱡ ᱥᱟᱦᱟ ᱠᱟᱛᱮ, ᱢᱤᱫ ᱫᱚᱢ ᱟᱨᱛᱷᱤᱠ ᱥᱚᱥᱚᱠᱛᱤᱠᱚᱨᱚᱱ ᱞᱟᱹᱜᱤᱫ ᱵᱚᱱ ᱞᱟᱦᱟᱜ ᱢᱟ᱾ ᱪᱮᱫ ᱞᱮᱠᱟ ᱯᱚᱭᱥᱟ ᱴᱟᱠᱟ ᱛᱮᱵᱚᱱ ᱠᱮᱴᱮᱡᱚᱜ ᱢᱟ, ᱟᱨ ᱪᱮᱫ ᱞᱮᱠᱟ ᱚᱞᱚᱜ ᱯᱟᱲᱦᱟᱜ ᱛᱮᱵᱚᱱ ᱠᱮᱴᱮᱡᱚᱜ ᱢᱟ, ᱱᱤᱭᱟᱹ ᱵᱚᱱ ᱦᱩᱫᱤᱥᱟ᱾ ᱟᱜᱟᱨ ᱱᱤᱭᱟᱹ ᱜᱮ ᱱᱤᱛ ᱟᱵᱚᱣᱟᱜ ᱫᱚ ᱵᱟᱨᱭᱟ ᱠᱟᱱ ᱛᱟᱵᱚᱱᱟ, ᱟᱨᱛᱷᱤᱠ ᱥᱚᱥᱚᱠᱛᱤᱠᱚᱨᱚᱱ ᱟᱨ ᱥᱮᱠᱪᱷᱚᱱᱤᱠ ᱥᱚᱥᱚᱠᱛᱤᱠᱚᱨᱚᱱ᱾ ᱱᱤᱭᱟᱹ ᱵᱟᱨᱭᱟ ᱛᱮᱵᱚᱱ ᱞᱟᱦᱟᱭᱮᱱᱟ, ᱥᱤᱭᱳᱨ ᱠᱟᱱᱟ ᱟᱵᱚ ᱥᱚᱢᱟᱡᱽ ᱵᱟᱪᱞᱟᱜᱼᱟ, ᱟᱨ ᱵᱟᱠᱷᱟᱡ ᱚᱠᱚᱭ ᱴᱷᱮᱱ ᱦᱚᱸ ᱵᱟᱠᱚ ᱵᱟᱪᱞᱟᱣ ᱫᱟᱲᱮᱭᱟᱜᱼᱟ᱾ ᱟᱪᱪᱷᱟ, ᱡᱟᱦᱟᱸ ᱱᱚᱣᱟ ᱜᱷᱚᱴᱚᱱᱟ ᱦᱩᱭ ᱞᱮᱱ ᱱᱚᱣᱟ ᱟᱛᱳ ᱨᱮ, ᱪᱮᱫ ᱞᱮᱠᱟ ᱩᱱᱠᱤᱱ ᱟᱨᱳᱯᱤ ᱠᱚ ᱜᱨᱮᱯᱛᱟᱨ ᱠᱮᱫ ᱠᱤᱱᱟ? ᱦᱮᱸ, ᱱᱤᱛ ᱦᱟᱹᱵᱤᱡ ᱤᱭᱟᱹ ᱛᱮᱢᱟ ᱟᱨᱳᱯᱤ ᱜᱨᱮᱯᱛᱟᱨ ᱦᱩᱭ ᱠᱟᱱᱟ, ᱞᱮᱠᱤᱱ ᱱᱤᱛ ᱟᱨᱦᱚᱸ ᱠᱚᱲᱟ ᱜᱤᱧ ᱠᱩᱞᱤ, ᱠᱮᱥ ᱵᱟᱨᱮᱛᱮ ᱤᱧ ᱦᱚᱸ ᱵᱟᱹᱧ ᱵᱟᱲᱟᱭ ᱠᱟᱱᱟ ᱢᱚᱡᱽ ᱛᱮ ᱪᱮᱫ ᱪᱮᱫ ᱠᱮᱥ ᱱᱚᱣᱟ ᱨᱮ ᱞᱟᱜᱟᱣ ᱠᱟᱱᱟ, ᱪᱮᱫ ᱪᱮᱫ ᱤᱭᱟᱹ ᱫᱚᱨᱡᱽ ᱠᱟᱱᱟ, ᱛᱚ ᱫᱷᱟᱨᱟ ᱫᱚᱨᱡᱽ ᱠᱟᱱᱟ᱾ ᱛᱚ ᱱᱤᱛ ᱦᱟᱸᱜ ᱠᱚᱲᱟ ᱠᱚᱠᱚ ᱪᱟᱞᱟᱜ ᱠᱟᱱᱟ, ᱱᱤᱛ ᱚᱸᱰᱮ ᱠᱷᱚᱡ ᱡᱮᱭᱥᱮ ᱠᱚ ᱟᱹᱜᱩᱭᱟ, ᱚᱱᱟ ᱵᱟᱫ ᱧᱮᱞ ᱦᱩᱭᱩᱜᱼᱟ, ᱚᱱᱟ ᱵᱟᱫ ᱚᱱᱟ ᱨᱮᱱᱟᱜ ᱯᱷᱚᱞᱳ ᱟᱯ ᱦᱟᱛᱟᱣ ᱦᱩᱭᱩᱜᱼᱟ, ᱪᱮᱫ ᱪᱮᱫ ᱞᱮᱠᱟ ᱛᱟᱹᱨᱤᱠᱟ ᱛᱮ ᱤᱭᱟᱹ ᱠᱟᱱᱟ᱾ ᱟᱪᱪᱷᱟ, ᱪᱮᱫ ᱞᱮᱠᱟ ᱱᱤᱛᱚᱜ ᱯᱤᱲᱤᱛᱟ ᱥᱟᱛᱮᱢ ᱧᱟᱯᱟᱢ ᱮᱱᱟ, ᱡᱟᱦᱟᱸ ᱵᱟᱹᱦᱩ ᱠᱩᱲᱤ ᱥᱟᱶᱛᱮ ᱱᱟᱦᱟᱪᱟᱨ ᱦᱩᱭ ᱠᱟᱱᱟ? ᱦᱮᱸ, ᱧᱟᱯᱟᱢ ᱱᱟᱹᱧ᱾ ᱟᱹᱰᱤ ᱟᱹᱰᱤ ᱡᱟᱞᱟ ᱨᱮᱜᱮ ᱛᱟᱦᱮᱸ ᱞᱮᱱᱟ, ᱨᱚᱲ ᱦᱚᱸ ᱢᱚᱡᱽ ᱛᱮ ᱵᱟᱭ ᱨᱚᱲ ᱫᱟᱲᱮᱭᱟᱜ ᱠᱟᱱ ᱛᱟᱦᱮᱱᱟ᱾ ᱟᱨ ᱤᱧ ᱢᱟ ᱡᱟᱹᱥᱛᱤ ᱜᱷᱟᱹᱲᱤᱡ ᱚᱱᱠᱟ ᱧᱟᱯᱟᱢ ᱦᱚᱸ ᱵᱟᱹᱧ ᱧᱟᱯᱟᱢ ᱫᱟᱲᱮᱭᱟᱜᱼᱟ, ᱟᱯᱱᱮ ᱢᱚᱱᱮ ᱨᱮ ᱤᱱᱟᱹᱜ ᱜᱮ ᱨᱟᱸᱜᱟᱣ ᱛᱟᱦᱮᱱ ᱛᱤᱧᱟᱹ, ᱨᱟᱸᱜᱟᱣ ᱦᱤᱡᱩᱜᱼᱟ ᱠᱤ ᱡᱟᱹᱥᱛᱤ ᱠᱟᱛᱷᱟ ᱦᱚᱸ ᱵᱟᱹᱧ ᱠᱟᱛᱷᱟ ᱫᱟᱲᱮᱭᱟᱫᱟ᱾ ᱞᱮᱠᱤᱱ ᱵᱟᱥ ᱧᱮᱞ ᱠᱮᱫᱮᱭᱟ, ᱨᱚᱲ ᱠᱚ ᱩᱱᱟᱹᱜ ᱵᱟᱝ ᱤᱭᱟᱹ ᱩᱰᱩᱠᱚᱜ ᱠᱟᱱ ᱛᱟᱭᱟ, ᱴᱷᱤᱠ ᱜᱮᱭᱟ᱾ ᱛᱚ ᱪᱮᱫ ᱦᱚᱸ ᱵᱟᱝ, ᱵᱟᱨᱭᱟ ᱨᱚᱠᱚᱢ ᱛᱮᱵᱚᱱ ᱞᱟᱹᱲᱦᱟᱹᱭ ᱢᱟ, ᱥᱚᱝᱵᱤᱫᱷᱟᱱᱤᱠ ᱞᱟᱹᱲᱦᱟᱹᱭ ᱛᱮᱦᱚᱸ ᱵᱚᱱ ᱴᱟᱭᱤᱴ ᱵᱚᱱ ᱛᱟᱦᱮᱱ ᱢᱟ, ᱟᱨ ᱫᱟᱲᱮ ᱞᱟᱹᱲᱦᱟᱹᱭ ᱛᱮᱦᱚᱸ ᱴᱟᱭᱤᱴ ᱵᱚᱱ ᱛᱟᱦᱮᱱ ᱢᱟ᱾ अब लोगों को, दूसरे लोगों को जिस हिसाब से लड़ाई लड़ना है लड़े, हम लोग को शारीरिक रूप से तैयार रहना है। ᱡᱚᱛᱚ ᱨᱚᱠᱚᱢ ᱛᱮ, ᱟᱜᱟᱨ ᱫᱟᱞ ᱠᱟᱛᱮ ᱢᱮᱱᱮᱫ ᱠᱷᱟᱱ ᱱᱮ ᱦᱚᱸ ᱫᱟᱞᱮ ᱢᱮ ᱥᱟᱞᱟ ᱮᱲᱮ ᱜᱮ, ᱴᱷᱤᱠ ᱜᱮᱭᱟ᱾ ᱟᱜᱟᱨ ᱢᱮᱱᱮᱫ ᱠᱟᱱ ᱠᱷᱟᱱ ᱥᱚᱝᱵᱤᱫᱷᱟᱱᱤᱠ ᱞᱟᱹᱲᱦᱟᱹᱭ ᱛᱮ, ᱩᱥᱢᱮ ᱵᱷᱤ ᱞᱟᱲᱮᱝᱜᱮ᱾ ᱱᱤᱛ ᱫᱚ ᱵᱟᱱᱟᱨ ᱨᱚᱠᱚᱢ, ᱟᱨ ᱡᱚᱢ ᱪᱟᱵᱟᱣ ᱟᱠᱟᱫ ᱵᱚᱱᱟ ᱦᱟᱺᱰᱤ ᱫᱚ, ᱞᱟᱹᱭ ᱯᱮ ᱠᱟᱹᱱᱟᱹᱧ, ᱵᱟᱨ ᱵᱟᱨ ᱤᱧ ᱢᱮᱱᱟ, ᱦᱟᱺᱰᱤ ᱯᱟᱹᱣᱨᱟᱹ ᱛᱮ ᱥᱚᱨᱤᱨ ᱡᱚᱢ ᱪᱟᱵᱟᱣ ᱟᱠᱟᱱᱟ᱾ ᱦᱟᱺᱰᱤ ᱯᱟᱹᱣᱨᱟᱹ ᱵᱟᱹᱜᱤ ᱠᱟᱛᱮ, ᱚᱞᱚᱜ ᱯᱟᱲᱦᱟᱜ ᱥᱮᱫ ᱞᱟᱦᱟ ᱠᱟᱛᱮ, ᱢᱤᱫ ᱫᱚᱢ ᱫᱟᱲᱮᱭᱟᱛᱮ ᱵᱚᱱ ᱞᱟᱦᱟᱜ ᱢᱟ, ᱟᱨ ᱢᱟ ᱢᱤᱫ ᱫᱚᱢ ᱫᱮᱞᱟ ᱥᱚᱢᱟᱡᱽ ᱨᱩᱠᱷᱤᱭᱟᱹ ᱨᱮᱜᱮ ᱵᱚᱱ ᱞᱟᱦᱟᱭ ᱢᱟ᱾ ᱟᱨ ᱡᱟᱵ ᱜᱮ ᱱᱚᱝᱠᱟᱱ ᱜᱷᱚᱴᱚᱱᱟ ᱦᱩᱭᱩᱜ ᱠᱟᱱᱟ, ᱱᱚᱣᱟ ᱵᱟᱠᱷᱨᱟ ᱱᱚᱰᱮ ᱱᱤᱭᱟᱹ ᱜᱮᱞᱮ ᱵᱤᱪᱟᱹᱨ ᱠᱮᱫᱟ ᱠᱤ ᱡᱚᱞᱫ ᱜᱮ ᱢᱤᱫᱴᱮᱱ ᱞᱟᱹᱴᱩ ᱵᱟᱹᱭᱥᱤ ᱦᱩᱭᱩᱜᱼᱟ, ᱴᱷᱤᱠ ᱜᱮᱭᱟ᱾ ᱱᱤᱛ ᱢᱟ ᱱᱚᱣᱟ ᱨᱮᱭᱟᱜ ᱯᱷᱚᱞᱳ ᱟᱯ ᱦᱩᱭᱩᱜ ᱠᱟᱱ ᱜᱮᱭᱟ, ᱪᱮᱫ ᱞᱮᱠᱟ ᱱᱩᱠᱤᱱ ᱠᱤᱱ ᱤᱭᱟᱹᱣ ᱠᱟᱱᱟ, ᱡᱮᱢᱚᱱ ᱱᱩᱠᱤᱱ ᱵᱟᱹᱠᱤᱱ ᱩᱰᱩᱠᱚᱜ, ᱩᱢᱨᱮ ᱠᱮᱫ ᱥᱮ ᱯᱷᱟᱸᱥᱤ ᱨᱮᱭᱟᱜ ᱡᱮᱢᱚᱱ ᱥᱟᱡᱟ, ᱚᱱᱠᱟ ᱠᱤᱱ ᱤᱭᱟᱹ, ᱚᱱᱟ ᱞᱟᱹᱜᱤᱫ ᱱᱚᱛᱮ ᱠᱷᱚᱡ ᱠᱟᱛᱷᱟ ᱨᱟᱠᱟᱵ ᱦᱩᱭ ᱠᱟᱱᱟ᱾ ᱟᱨ ᱚᱱᱟ ᱵᱟᱫ ᱢᱤᱫ ᱫᱚ ᱯᱩᱨᱟᱹ ᱥᱚᱢᱟᱡᱽ, ᱥᱚᱨᱵ ᱥᱚᱢᱟᱡᱽ ᱢᱤᱞᱟᱹᱣ ᱛᱮ ᱱᱚᱰᱮ ᱫᱩᱲᱩᱵ ᱦᱩᱭᱩᱜᱼᱟ, ᱫᱩᱯᱲᱩᱵ ᱨᱮᱱᱟᱜ ᱦᱟᱸᱜ ᱜᱟᱞᱢᱟᱨᱟᱣ ᱦᱩᱭᱱᱟ ᱛᱮᱦᱮᱧ᱾ ᱟᱨ ᱡᱮᱢᱚᱱ ᱚᱱᱟᱨᱮ ᱡᱚᱛᱚ ᱦᱚᱲ ᱴᱷᱮᱱ ᱱᱮᱦᱚᱨ ᱥᱮ ᱢᱤᱫᱴᱮᱱ ᱥᱟᱸᱫᱮᱥ ᱮᱢᱟ ᱦᱩᱭᱩᱜᱼᱟ ᱠᱤ ᱦᱟᱺᱰᱤ ᱯᱟᱹᱣᱨᱟᱹ ᱟᱛᱳ ᱟᱛᱳ ᱟᱹᱠᱷᱨᱤᱧ ᱵᱚᱱ ᱵᱚᱱᱫᱚᱭᱟ᱾ ᱡᱟᱛᱮ ᱜᱮ ᱛᱟᱦᱮᱱ, ᱯᱚᱨᱚᱵᱽ ᱯᱚᱨᱵᱟᱥ ᱵᱟᱠᱷᱨᱟ ᱜᱮ ᱛᱟᱦᱮᱱᱟ, ᱚᱱᱟ ᱠᱚ ᱡᱟᱹᱥᱛᱤ ᱫᱚ ᱵᱟᱝ᱾ ᱫᱚᱥᱟᱨ ᱠᱟᱛᱷᱟ ᱠᱤ ᱡᱩᱢᱤ ᱡᱟᱭᱜᱟ ᱠᱚ ᱡᱮᱢᱚᱱ, ᱪᱮᱫᱟᱜ ᱥᱮ ᱡᱩᱢᱤ ᱡᱟᱭᱜᱟ ᱠᱚ ᱦᱤᱡᱩᱜ ᱠᱟᱱ ᱛᱮᱜᱮ ᱮᱴᱟᱜ ᱦᱚᱲ ᱟᱨ ᱱᱚᱰᱮ ᱠᱚ ᱵᱟᱥᱟ ᱤᱫᱤᱜ ᱠᱟᱱᱟ, ᱟᱠᱚ ᱠᱚ ᱰᱷᱮᱨ ᱤᱫᱤᱜ ᱠᱟᱱᱟ ᱟᱨ ᱟᱵᱚ ᱪᱮᱛᱟᱱ ᱨᱮᱠᱚ ᱠᱚᱪᱞᱚᱱ ᱤᱫᱤᱜ ᱠᱟᱱᱟ᱾ ᱫᱟᱫᱟ, ᱟᱪᱪᱷᱟ, ᱵᱟᱨ ᱵᱟᱨ ᱱᱚᱣᱟ ᱠᱟᱛᱷᱟᱢ ᱞᱟᱹᱭᱟ, ᱡᱟᱦᱟᱸ ᱫᱚ ᱦᱟᱺᱰᱤ ᱯᱟᱹᱣᱨᱟᱹ᱾ ᱟᱹᱰᱤ ᱜᱟᱱ ᱦᱚᱲ ᱠᱚ ᱢᱮᱱᱟ, ᱱᱚᱣᱟ ᱨᱮ ᱥᱟᱣᱟᱞ ᱠᱚ ᱩᱴᱷᱟᱹᱣᱟ ᱡᱮ ᱦᱟᱺᱰᱤ ᱯᱟᱹᱣᱨᱟᱹ ᱛᱮ ᱟᱞᱮᱭᱟᱜ ᱜᱷᱟᱨᱚᱸᱡᱽ ᱪᱟᱞᱟᱜ ᱠᱟᱱᱟ᱾ ᱪᱮᱫ ᱱᱚᱣᱟ ᱤᱫᱤ ᱠᱟᱛᱮ? ᱟᱭᱢᱟ, ᱟᱭᱢᱟ, ᱟᱭᱢᱟ᱾ ᱤᱧ ᱠᱷᱩᱫ ᱟᱭᱢᱟ ᱠᱚ ᱢᱮᱱ ᱵᱟᱲᱟ ᱟᱠᱟᱫᱤᱧ ᱜᱮᱭᱟ, ᱡᱮᱥᱮ ᱟᱛᱳ ᱠᱚ ᱵᱩᱡᱷᱟᱹᱣ ᱦᱚᱸᱧ ᱪᱟᱞᱟᱣ ᱠᱟᱱᱟ ᱞᱟᱜᱟᱛᱟᱨ, ᱛᱚ ᱠᱚ ᱢᱤᱛᱟᱹᱧ ᱜᱮᱭᱟ ᱠᱚ, "ᱦᱟᱺᱰᱤ ᱯᱟᱹᱣᱨᱟᱹ ᱛᱮ ᱤᱧ ᱜᱤᱫᱽᱨᱟᱹᱧ ᱯᱟᱲᱦᱟᱣ ᱦᱚᱪᱚ ᱠᱮᱫᱮᱭᱟ, ᱦᱟᱺᱰᱤ ᱯᱟᱹᱣᱨᱟᱹ ᱛᱮ ᱠᱩᱲᱤᱧ ᱵᱟᱯᱞᱟ ᱠᱮᱫᱮᱭᱟ᱾" ᱞᱮᱠᱤᱱ ᱠᱟᱛᱷᱟ ᱠᱟᱱᱟ ᱠᱤ ᱛᱟᱹᱨᱤᱠᱟ ᱱᱤᱭᱟᱹ ᱠᱟᱱ ᱜᱮᱭᱟ? ᱱᱚᱣᱟ ᱨᱮ ᱟᱢᱨᱮᱱ ᱦᱚᱲ ᱛᱚ ᱜᱚᱡᱚᱜ ᱜᱮᱭᱟᱭ᱾ ᱜᱚᱡᱚᱜ ᱠᱟᱱᱟᱭ ᱥᱮ ᱵᱟᱭ ᱜᱚᱡᱚᱜᱼᱟ? ᱛᱮᱦᱮᱧ ᱟᱢ ᱱᱚᱰᱮᱢ ᱢᱮᱱᱟ, "ᱤᱧ ᱵᱟᱹᱧ ᱧᱩᱭᱫᱟ, ᱤᱧ ᱱᱩᱭ ᱫᱚ ᱵᱟᱹᱧ ᱧᱩ ᱦᱚᱪᱚᱣᱟᱭ ᱠᱟᱱᱟ, ᱤᱧ ᱡᱟᱶᱟᱭ ᱠᱟᱱᱟᱭ", ᱴᱷᱤᱠ ᱜᱮᱭᱟ, ᱱᱩᱭ ᱮᱴᱟᱜ ᱚᱲᱟᱜ ᱨᱮ ᱪᱟᱞᱟᱣ ᱠᱟᱛᱮ ᱧᱩᱭᱟ, ᱟᱢ ᱪᱮᱫ ᱮᱢ ᱪᱤᱠᱟᱹᱭᱟ? ᱩᱱᱤ ᱚᱲᱟᱜ ᱨᱮᱱ ᱡᱟᱶᱟᱭ ᱟᱢ ᱴᱷᱮᱡ ᱦᱮᱡ ᱠᱟᱛᱮ ᱧᱩᱭᱟ, ᱟᱢ ᱛᱚ ᱟᱹᱠᱷᱨᱤᱧ ᱠᱮᱫ ᱢᱚᱛᱞᱚᱵ᱾ ᱦᱟᱹᱱᱤ ᱱᱟᱹᱭ ᱠᱟᱛᱮᱢ ᱵᱚᱫᱚᱞ ᱠᱮᱫᱟ, ᱟᱢ ᱨᱮᱱ ᱦᱚᱸᱭ ᱵᱚᱨᱵᱟᱫ ᱮᱱᱟ, ᱱᱩᱭ ᱦᱚᱸᱭ ᱵᱚᱨᱵᱟᱫ ᱮᱱᱟ, ᱛᱟᱭᱚᱢ ᱫᱟᱨᱟᱢ ᱧᱮᱞ ᱠᱮᱫᱟ 5 ᱵᱚᱪᱷᱚᱨ ᱵᱟᱫ ᱱᱩᱭ ᱦᱚᱸ ᱠᱤᱰᱱᱤ ᱯᱷᱮᱞ ᱮᱱ ᱛᱟᱭᱟ᱾ ᱯᱷᱮᱞ ᱮᱱ ᱛᱟᱭᱟ᱾ ᱴᱷᱤᱠ ᱜᱮᱭᱟ, ᱥᱣᱟᱥᱛᱷ ᱵᱟᱹᱲᱤᱡ ᱮᱱᱟ᱾ ᱚᱠᱚᱭ ᱞᱟᱹᱲᱦᱟᱹᱭ ᱛᱟᱢᱟ ᱟᱢ ᱞᱟᱹᱜᱤᱫ? ᱚᱠᱚᱭ ᱨᱚᱲᱟ ᱟᱢ ᱞᱟᱹᱜᱤᱫ? ᱟᱢᱟᱜ ᱩᱱᱤ ᱤᱭᱟᱹ ᱛᱮᱜᱮ ᱢᱮᱱᱟᱢᱟ, ᱪᱮᱫ ᱦᱚᱸ ᱵᱟᱝ᱾ ᱥᱚᱨᱠᱟᱨᱤ ᱥᱩᱵᱤᱫᱷᱟ ᱠᱚ ᱢᱮᱱᱟᱜᱼᱟ, ᱡᱟᱛᱮ ᱠᱚ ᱦᱤᱡᱩᱜ ᱠᱟᱱᱟ, ᱱᱮᱛᱟ ᱠᱚᱠᱚ ᱦᱤᱡᱩᱜᱼᱟ ᱵᱟᱝ, ᱥᱤᱫᱷᱟᱹ ᱢᱮᱛᱟ ᱠᱚᱯᱮ ᱠᱤ ᱪᱮᱫ ᱪᱮᱫ ᱥᱚᱨᱠᱟᱨᱤ ᱥᱩᱵᱤᱫᱷᱟ ᱢᱮᱱᱟᱜᱼᱟ ᱟᱨ ᱟᱞᱮ ᱟᱛᱳ ᱨᱮ ᱚᱠᱚᱨ ᱛᱤᱱᱟᱹᱜ ᱢᱮᱱᱟᱜᱼᱟ ᱟᱞᱮ ᱟᱛᱳ ᱨᱮ, ᱩᱫᱩᱜ ᱟᱞᱮᱢ᱾ ᱵᱷᱳᱴ ᱠᱚᱭ ᱠᱚ ᱦᱤᱡᱩᱜᱼᱟ, ᱥᱤᱫᱷᱟᱹ ᱢᱮᱛᱟ ᱠᱚ, ᱟᱞᱮ ᱟᱛᱳ ᱨᱮ ᱚᱠᱚᱨ ᱥᱩᱵᱤᱫᱷᱟ? ᱪᱤᱠᱟ ᱵᱷᱳᱴ ᱞᱮ ᱮᱢᱟ ᱯᱮᱭᱟ ᱦᱳ? ᱠᱷᱟᱹᱞᱤ ᱨᱚᱲ ᱠᱟᱛᱮ ᱜᱮ ᱵᱷᱳᱴ ᱞᱮ ᱮᱢᱟ ᱯᱮᱭᱟ? ᱢᱮᱛᱟ ᱠᱚᱣᱟ ᱵᱚᱱ ᱠᱤ ᱟᱞᱮ ᱱᱚᱰᱮ ᱜᱚᱜᱚ ᱦᱚᱲ ᱢᱮᱱᱟᱜ ᱞᱮᱭᱟ, ᱡᱮᱥᱮ ᱢᱮᱱᱟᱜ ᱠᱚᱣᱟ ᱥᱚᱭᱚᱝ ᱥᱚᱦᱟᱭᱚᱛᱟ ᱥᱚᱢᱩᱦ ᱠᱚ ᱪᱟᱞᱟᱜ ᱠᱟᱱᱟ, JSLPS ᱠᱚ ᱢᱮᱱᱟᱜᱼᱟ, ᱥᱮ ᱮᱢᱟᱱ ᱛᱮᱭᱟᱜ ᱚᱱᱠᱟ ᱤᱭᱟᱹ ᱠᱚ ᱢᱮᱱᱟᱜᱼᱟ, ᱜᱨᱩᱯ ᱠᱚ ᱢᱮᱱᱟᱜᱼᱟ᱾ ᱜᱨᱩᱯ ᱨᱮ ᱥᱚᱨᱠᱟᱨᱤ ᱥᱩᱵᱤᱫᱷᱟ ᱠᱷᱚᱱ ᱯᱚᱭᱥᱟᱢ ᱩᱰᱩᱠ ᱫᱟᱲᱮᱭᱟᱜᱼᱟ᱾ 25,000 ᱠᱚ ᱮᱢᱟ ᱠᱚ ᱠᱟᱱᱟ, ᱡᱤᱨᱳ ᱨᱤᱱ ᱤᱭᱟᱹ ᱠᱟᱛᱮ, ᱵᱮᱭᱟᱡᱽ ᱛᱮ ᱮᱢᱟ ᱠᱚ ᱠᱟᱱᱟ ᱠᱚ᱾ ᱚᱱᱟ ᱦᱚᱸ, ᱚᱱᱟ ᱵᱟᱫ ᱥᱚᱨᱠᱟᱨ ᱵᱚᱱ ᱢᱮᱛᱟᱭᱟ कि हम लोग का जो फंड होता है आदिवासी कल्याण ये वाला से, उससे उस कल्याण विभाग से हम लोग को यहाँ दिलवाइए। अरे, जब ᱟᱛᱳ ᱨᱮ ᱟᱜᱟᱨ ᱢᱮᱱᱟᱜ ᱠᱚᱣᱟ, ᱟᱜᱟᱨ 10 ᱴᱤ ᱜᱚᱜᱚ ᱦᱚᱲ ᱢᱤᱞᱟᱹᱣ ᱠᱟᱛᱮ ᱢᱤᱫᱴᱮᱱ ᱯᱟᱛᱲᱟ ᱨᱚᱜ ᱢᱮᱥᱤᱱ ᱠᱚ ᱮᱢᱟ ᱠᱚᱣᱟ, ᱵᱟᱨᱭᱟ ᱥᱤᱞᱟᱹᱭ ᱨᱚᱜ ᱢᱮᱥᱤᱱ ᱠᱚ ᱮᱢᱟ ᱠᱚᱣᱟ, ᱢᱳᱢᱵᱟᱛᱤ ᱵᱮᱱᱟᱣ ᱠᱚ ᱪᱮᱫ ᱠᱚᱣᱟ, ᱟᱜᱟᱨᱵᱟᱛᱤ ᱵᱮᱱᱟᱣ ᱠᱚ ᱪᱮᱫ ᱠᱚᱣᱟ, ᱥᱟᱵᱚᱱ ᱵᱮᱱᱟᱣ ᱠᱚ ᱪᱮᱫ ᱠᱚᱣᱟ, ᱵᱚᱫᱚᱞ ᱫᱟᱲᱮᱭᱟᱜ ᱠᱚ ᱥᱮ ᱵᱟᱠᱚ ᱵᱚᱫᱚᱞ ᱫᱟᱲᱮᱭᱟᱜ ᱵᱚᱱᱟ ᱜᱚᱜᱚ ᱦᱚᱲ? ᱡᱟᱹᱨᱩᱲ ᱠᱚ ᱵᱚᱫᱚᱞᱚᱜᱼᱟ᱾ ᱩᱱ ᱜᱷᱟᱹᱲᱤᱡ ᱠᱚ ᱢᱮᱱᱟ, "ᱵᱟᱝ, ᱪᱚᱞᱚ, ᱢᱤᱫᱴᱮᱱ ᱚᱯᱥᱚᱱ ᱛᱚ ᱠᱚ ᱮᱢ ᱠᱟᱜ ᱵᱚᱱᱟ, ᱚᱱᱟ ᱚᱯᱥᱚᱱ ᱨᱮᱵᱚᱱ ᱠᱟᱹᱢᱤᱭᱟ᱾" ᱟᱫᱚ ᱵᱟᱢ ᱮᱢᱟ ᱠᱚᱣᱟ᱾ ᱟᱨᱮ, ᱱᱤᱭᱟᱹ ᱜᱮᱵᱚᱱ ᱪᱮᱫ ᱠᱟᱜ ᱠᱚᱣᱟ ᱠᱤ, ᱦᱮᱸ, ᱢᱟᱛᱠᱚᱢ ᱛᱮᱫᱚ ᱵᱮᱱᱟᱜᱼᱟ ᱦᱟᱺᱰᱤ᱾ ᱦᱟᱺᱰᱤ ᱵᱮᱱᱟᱜ ᱠᱟᱱᱟ᱾ ᱟᱨᱮ, ᱢᱟᱛᱠᱚᱢ ᱛᱮ ᱥᱟᱵᱚᱱ ᱵᱮᱱᱟᱜ ᱠᱟᱱᱟ, ᱢᱟᱛᱠᱚᱢ ᱛᱮ ᱥᱮᱱᱤᱴᱟᱭᱡᱟᱨ ᱵᱮᱱᱟᱜ ᱠᱟᱱᱟ, ᱢᱟᱛᱠᱚᱢ ᱛᱮ, ᱪᱮᱫ ᱠᱚ ᱢᱮᱱᱟ, ᱚᱱᱟ ᱢᱚᱫᱷᱩ ᱞᱮᱠᱟ ᱢᱤᱫᱴᱮᱱ ᱡᱤᱱᱤᱥ ᱢᱮᱱᱟᱜᱼᱟ, ᱚᱱᱟ ᱵᱮᱱᱟᱜ ᱠᱟᱱᱟ᱾ ᱱᱮᱛᱟᱨ ᱢᱟᱛᱠᱚᱢ ᱞᱟᱹᱴᱷᱟᱹ ᱟᱢᱮᱨᱤᱠᱟ ᱨᱮ ᱰᱷᱮᱨ ᱰᱷᱮᱨ ᱛᱮ ᱟᱹᱠᱷᱨᱤᱧᱚᱜ ᱠᱟᱱᱟ᱾ ᱴᱷᱤᱠ ᱜᱮᱭᱟ, ᱛᱚ ᱟᱵᱚ ᱠᱚ ᱵᱩᱡᱷᱟᱹᱣ ᱦᱚᱪᱚ ᱨᱮᱭᱟᱜ ᱛᱮᱜᱮ ᱯᱟᱲᱦᱟᱣ ᱵᱚᱱ ᱦᱩᱭ ᱞᱮᱱᱠᱷᱟᱱ ᱚᱴᱳᱢᱮᱴᱤᱠ ᱦᱤᱡᱩᱜᱼᱟ᱾ ᱟᱨ ᱡᱟᱦᱟᱸᱭ ᱜᱮ ᱦᱤᱡᱩᱜ ᱠᱟᱱᱟ ᱠᱚ, ᱵᱟᱦᱨᱮ ᱨᱮᱱ ᱟᱵᱚᱨᱮᱱ ᱱᱮᱛᱟ ᱠᱚ ᱦᱤᱡᱩᱜᱼᱟ, ᱥᱤᱫᱷᱟᱹ ᱢᱮᱛᱟ ᱠᱚᱯᱮ, ᱟᱞᱮ ᱱᱚᱰᱮ ᱫᱟᱜ ᱵᱟᱹᱱᱩᱜ ᱛᱟᱞᱮᱭᱟ, ᱥᱮᱪᱮᱫ ᱞᱟᱹᱜᱤᱫ ᱠᱩᱧ ᱫᱮᱱ, ᱥᱮᱪᱮᱫ ᱞᱟᱹᱜᱤᱫ ᱵᱳᱨᱣᱮᱞ ᱫᱮᱱ, ᱢᱮᱥᱤᱱ ᱫᱮᱱ, ᱴᱷᱤᱠ ᱜᱮᱭᱟ᱾ ᱱᱚᱣᱟ ᱠᱚ ᱥᱩᱵᱤᱫᱷᱟ ᱠᱟᱛᱮ, ᱡᱮᱢᱚᱱ ᱚᱱᱮᱧ ᱢᱮᱱ ᱠᱮᱫ ᱞᱮᱠᱟ, ᱱᱤᱛ ᱠᱷᱟᱹᱞᱤ ᱡᱩᱢᱤ ᱡᱟᱭᱜᱟ ᱵᱚᱱ ᱵᱟᱪᱞᱟᱣ ᱞᱮᱠᱷᱟᱡ ᱦᱤᱡᱩᱜ ᱠᱟᱱ ᱥᱚᱢᱚᱭ ᱨᱮ ᱟᱹᱰᱤ ᱢᱟᱨᱟᱝ ᱦᱚᱲ ᱵᱚᱱ ᱦᱩᱭᱩᱜ ᱠᱟᱱᱟ᱾ ᱡᱟᱛᱮ ᱜᱮ ᱟᱰᱟᱱᱤ ᱟᱢᱵᱟᱱᱤ ᱥᱮ ᱡᱟᱛᱮ ᱜᱮ ᱞᱟᱹᱴᱩ ᱞᱟᱹᱴᱩ ᱥᱟᱦᱮᱵ ᱵᱚᱱ ᱧᱮᱞᱮᱫ ᱠᱚᱣᱟ, ᱯᱟᱸᱪ ᱛᱟᱞᱟ 10 ᱛᱟᱞᱟ ᱨᱮᱠᱚ ᱛᱟᱦᱮᱱ ᱠᱟᱱᱟ, ᱡᱚᱢ ᱞᱟᱹᱜᱤᱫ ᱫᱚ ᱥᱮᱭ ᱩᱱᱠᱩ ᱦᱩᱲᱩ ᱪᱟᱣᱞᱮ ᱜᱮᱠᱚ ᱠᱷᱚᱡᱚᱜᱼᱟ, ᱪᱷᱟᱲ ᱟᱨ ᱥᱤᱢᱮᱱᱴ ᱫᱚ ᱵᱟᱠᱚ ᱠᱷᱚᱡᱚᱜᱼᱟ᱾ ᱠᱷᱟᱹᱞᱤ ᱚᱱᱟ ᱵᱚᱱ ᱵᱟᱪᱞᱟᱣ ᱠᱮᱫᱟ ᱛᱚ ᱥᱤᱭᱳᱨ ᱠᱟᱱᱟ, ᱩᱱᱤ ᱡᱟᱦᱟᱸ ᱛᱤᱥᱮ ᱢᱮᱱᱟ, ᱦᱩᱭ ᱫᱟᱲᱮᱭᱟᱜᱼᱟ ᱪᱚᱞᱚ 10 ᱥᱟᱞ ᱵᱟᱫ ᱩᱱᱤ ᱢᱤᱫᱴᱮᱱ ᱦᱚᱲᱮ ᱢᱮᱱᱟ, ᱞᱟᱹᱴᱩᱣᱟᱱ ᱯᱚᱭᱥᱟ ᱣᱟᱞᱟ ᱴᱟᱠᱟ ᱣᱟᱞᱟ ᱦᱚᱲ ᱠᱟᱱᱟᱭ, ᱠᱤ ᱤᱧ ᱫᱚ ᱱᱤᱭᱟᱹ ᱢᱤᱫ ᱵᱚᱨᱟ ᱥᱤᱢᱮᱱᱴ ᱨᱮᱭᱟᱜ ᱫᱟᱢ ᱠᱟᱱᱟ, ᱚᱲᱟᱜ ᱞᱟᱹᱜᱤᱫ ᱮᱢ ᱪᱟᱞᱟᱜᱼᱟ, ᱢᱤᱫ ᱵᱚᱨᱟ ᱥᱤᱢᱮᱱᱴ ᱨᱮᱭᱟᱜ ᱫᱟᱢ 10,000 ᱠᱟᱱᱟ, ᱟᱢ ᱢᱮᱛᱟᱭ ᱢᱮ ᱤᱧ 1 ᱠᱤᱞᱳ ᱪᱟᱣᱞᱮ ᱨᱮᱭᱟᱜ ᱫᱟᱢ 20,000 ᱠᱟᱱᱟ, ᱡᱚᱢᱟᱭ ᱥᱮ ᱵᱟᱭ ᱡᱚᱢᱟ? ᱮᱠᱫᱚᱢ ᱡᱚᱢ ᱦᱩᱭᱩᱜ ᱛᱟᱭᱟ᱾ ᱪᱷᱟᱲ ᱥᱤᱢᱮᱱᱴ ᱛᱚ ᱵᱟᱭ ᱡᱚᱢᱟ᱾ ᱵᱟᱝ᱾ ᱩᱱ ᱜᱷᱟᱹᱲᱤᱡ ᱚᱠᱟᱭ? ᱟᱢᱟᱜ ᱡᱟᱦᱟᱸ ᱛᱤᱱᱟᱹᱜ ᱥᱤᱨᱯ ᱚᱱᱟ ᱜᱮᱢ ᱟᱜᱟᱨ ᱡᱩᱢᱤ ᱡᱟᱭᱜᱟ ᱜᱮᱵᱚᱱ ᱵᱟᱪᱞᱟᱣ ᱠᱮᱫᱟ, ᱛᱚ ᱟᱫᱷᱟ ᱞᱟᱹᱲᱦᱟᱹᱭ ᱱᱚᱰᱮ ᱜᱮᱵᱚᱱ ᱡᱤᱛᱟᱹᱜ ᱠᱟᱱᱟ᱾ ᱵᱟᱨ ᱵᱟᱨ ᱵᱚᱱ ᱱᱚᱣᱟ ᱵᱚᱱ ᱫᱤᱥᱟᱹ ᱫᱚᱦᱚᱭᱟ᱾ ᱛᱚ ᱱᱚᱣᱟ ᱫᱚᱢ ᱞᱟᱹᱲᱦᱟᱹᱭ ᱡᱩᱢᱤ ᱡᱟᱭᱜᱟ ᱵᱟᱪᱞᱟᱣ ᱨᱮᱭᱟᱜ ᱦᱩᱭᱩᱜ ᱫᱚᱨᱠᱟᱨ, ᱟᱵᱚ ᱡᱟᱹᱛᱤ ᱵᱟᱪᱞᱟᱣ ᱨᱮᱭᱟᱜ ᱦᱩᱭᱩᱜ ᱫᱚᱨᱠᱟᱨ, ᱟᱵᱚ ᱥᱚᱢᱟᱡᱽ ᱵᱟᱪᱞᱟᱣ ᱨᱮᱭᱟᱜ ᱦᱩᱭᱩᱜ ᱫᱚᱨᱠᱟᱨ᱾ ᱟᱹᱰᱤ ᱟᱹᱰᱤ ᱥᱟᱨᱦᱟᱣ, ᱡᱚᱦᱟᱨ ᱜᱮ᱾